ᱚᱱᱟᱜᱮ ᱯᱷᱞᱟᱭᱤᱴ ᱴᱮᱠ ᱚᱯᱷ ᱞᱮᱱ ᱜᱮ᱾ ᱪᱚᱞᱚ, ᱯᱷᱟᱭᱱᱟᱞᱤ ᱛᱮᱦᱮᱧ ᱤᱧ ᱥᱮᱱᱚᱜ ᱠᱟᱱᱟ ᱟᱨ ᱫᱩᱥᱨᱟ ᱟᱯᱷᱨᱤᱠᱟ᱾ ᱟᱹᱰᱤ ᱜᱟᱱ ᱮᱠᱥᱟᱭᱴᱮᱰ ᱢᱤᱱᱟᱹᱧᱟ᱾ ᱢᱟᱲᱟᱝ ᱵᱚᱱ ᱨᱤᱪᱟᱨᱡᱽ ᱛᱟᱦᱮᱸᱫ ᱠᱟᱨᱰ ᱟᱹᱜᱩ ᱠᱟᱛᱮ, ᱚᱱᱠᱟ ᱜᱮ ᱱᱤᱛᱚᱝ ᱦᱟᱸᱜ ᱤᱱᱴᱟᱨᱱᱮᱴ ᱤᱧ ᱨᱤᱪᱟᱨᱡᱽ ᱮᱜᱼᱟ᱾ ᱟᱨ ᱱᱩᱭᱮ ᱜᱚᱲᱚᱣᱟᱹᱧ ᱠᱟᱱᱟ ᱤᱧᱤᱡ ᱡᱚᱴᱟᱣ᱾ ᱠᱟᱹᱴᱤᱡ ᱵᱚᱛᱚᱨ ᱵᱩᱡᱷᱟᱹᱜ ᱠᱟᱱᱟ, ᱪᱮᱫᱟᱜ ᱥᱮ ᱨᱤᱥᱮᱱᱴ ᱜᱮ ᱢᱤᱫᱴᱟᱝ ᱦᱚᱲ ᱱᱚᱰᱮ ᱠᱚ ᱜᱚᱡ ᱞᱮᱫᱮᱭᱟ᱾ ᱚᱱᱟ ᱫᱩᱵᱟᱭ ᱞᱟᱥᱴ ᱴᱟᱭᱤᱢ ᱤᱧ ᱪᱚᱴ ᱠᱷᱚᱱᱤᱧ ᱧᱮᱞᱮᱜᱼᱟ, ᱟᱹᱰᱤ ᱫᱩᱠ ᱤᱧ ᱵᱩᱡᱷᱟᱹᱣᱮᱜᱼᱟ᱾ ᱱᱚᱰᱮ ᱠᱷᱚᱱ ᱯᱩᱨᱟᱹ ᱥᱤᱴᱤ ᱧᱮᱞᱚᱜ ᱠᱟᱱᱟ, ᱧᱮᱞ ᱯᱮ, ᱵᱩᱨᱡᱽ ᱠᱷᱟᱞᱤᱯᱷᱟ ᱱᱤᱱᱟᱹᱜ᱾ ᱛᱮᱦᱮᱧ ᱯᱷᱟᱥᱴ ᱴᱟᱭᱤᱢ ᱤᱧ ᱧᱮᱞᱮᱫ ᱠᱚᱣᱟ ᱱᱩᱠᱩ ᱯᱷᱳᱴᱳ ᱠᱚ ᱨᱟᱠᱟᱵᱮᱫ ᱠᱚᱣᱟ, ᱪᱮᱫᱟᱜ ᱤᱧ ᱫᱚ ᱵᱟᱹᱧ ᱵᱟᱲᱟᱭᱟ᱾ ᱤᱧᱟᱹᱜ ᱯᱷᱳᱴᱳ ᱦᱚᱸ ᱵᱷᱟᱹᱜᱤ ᱫᱷᱟᱨᱟ ᱨᱟᱠᱟᱵ ᱢᱮ, ᱦᱤᱡᱩᱜ ᱢᱮ, ᱦᱤᱡᱩᱜ ᱢᱮ᱾ ᱟᱨ ᱫᱩᱥᱨᱟᱧ ᱴᱨᱟᱭᱮᱜᱼᱟ ᱠᱤ ᱫᱩᱵᱟᱭᱤᱧ ᱵᱟᱹᱜᱤ ᱢᱟ᱾ ᱢᱟᱲᱟᱝ ᱢᱟ ᱫᱩᱵᱟᱭ ᱦᱤᱡᱩᱜ ᱵᱟᱠᱷᱨᱟᱧ ᱪᱤᱱᱛᱟᱹᱭᱮᱫ ᱛᱟᱦᱮᱸᱫ, ᱟᱨ ᱱᱤᱛᱚᱝ ᱫᱚ ᱫᱩᱵᱟᱭ ᱠᱷᱚᱱ ᱵᱟᱦᱨᱮ ᱥᱮᱱᱚᱜ ᱵᱟᱠᱷᱨᱟ ᱟᱹᱰᱤ ᱴᱮᱱᱥᱚᱱ ᱨᱮ ᱢᱤᱱᱟᱹᱧᱟ᱾ ᱫᱩᱵᱟᱭ ᱠᱷᱚᱱ ᱢᱤᱫ ᱫᱷᱟᱣ ᱥᱮᱱᱚᱜ ᱵᱟᱠᱷᱨᱟᱧ ᱴᱨᱟᱭ ᱞᱮᱜᱼᱟ, ᱵᱟᱴ ᱯᱷᱞᱟᱭᱤᱴ ᱢᱤᱥ ᱮᱱᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱟᱵᱩ ᱦᱟᱸᱥᱫᱟ᱾ ᱱᱤᱛᱚᱝ ᱱᱚᱰᱮᱱᱟᱜ ᱴᱟᱭᱤᱢ ᱦᱤᱥᱟᱹᱵ ᱛᱮ ᱦᱩᱭᱩᱜ ᱠᱟᱱᱟ 5 ᱵᱟᱡᱟᱜ ᱠᱟᱱᱟ ᱫᱩᱵᱟᱭ ᱨᱮ, ᱟᱨ ᱤᱱᱰᱤᱭᱟ ᱨᱮᱫᱚ ᱦᱩᱭ ᱠᱚᱜᱼᱟ ᱱᱤᱛᱚᱝ 6:30᱾ ᱟᱨ ᱱᱤᱛᱚᱝ ᱦᱚᱸ ᱧᱮᱞ ᱯᱮ, ᱱᱚᱰᱮ ᱦᱚᱲ ᱠᱚ ᱫᱟᱬᱟ ᱵᱟᱲᱟᱭ ᱠᱟᱱᱟ, ᱱᱚᱰᱮ ᱫᱚᱠᱟᱱ ᱠᱷᱩᱞᱟᱹᱣ ᱟᱠᱟᱱᱟ, ᱟᱨ ᱱᱚᱛᱮ ᱨᱮᱦᱚᱸ᱾ ᱛᱚ ᱢᱚᱴᱟᱢᱩᱴᱤ ᱱᱚᱝᱠᱟ ᱴᱷᱤᱠᱟᱹᱜ ᱠᱟᱱᱟ ᱡᱮ ᱟᱹᱭᱩᱵ ᱟᱠᱟᱱᱟ, ᱵᱟᱴ ᱱᱚᱰᱮ ᱫᱚ ᱱᱚᱣᱟ ᱡᱟᱦᱟᱸ ᱥᱤᱴᱤ ᱢᱮᱱᱟᱜᱼᱟ, ᱱᱚᱣᱟ ᱫᱚ ᱵᱟᱠᱚ ᱢᱮᱱᱟ ᱥᱮ, ᱱᱮᱵᱷᱟᱨ ᱥᱞᱤᱯ ᱫᱤᱥ ᱥᱤᱴᱤ᱾ ᱛᱚ ᱫᱩᱵᱟᱭ ᱫᱚ ᱚᱱᱟ ᱠᱟᱱᱟ ᱠᱤ ᱤᱧ ᱢᱟ ᱟᱨᱦᱚᱸ ᱞᱳᱠᱟᱞ ᱮᱨᱤᱭᱟ ᱨᱮ ᱢᱤᱱᱟᱹᱧᱟ, ᱚᱱᱟ ᱢᱮᱱᱛᱮ ᱱᱚᱝᱠᱟᱱᱟ᱾ ᱵᱟᱴ ᱱᱚᱰᱮ ᱫᱚ ᱧᱤᱫᱟᱹ 3-4 ᱵᱟᱡᱮ ᱫᱷᱟᱹᱵᱤᱡ ᱵᱷᱤᱲ ᱜᱮ ᱞᱟᱜᱟᱣ ᱠᱚᱜᱼᱟ ᱯᱩᱨᱟᱹ ᱮᱠᱫᱚᱢ᱾ ᱟᱨ ᱱᱤᱛᱚᱝ ᱥᱮᱛᱟᱜ ᱥᱮᱛᱟᱜ ᱢᱮᱱᱛᱮ ᱦᱚᱲ ᱯᱟᱞᱮᱫ ᱠᱚ ᱥᱮᱱ ᱪᱟᱵᱟᱭᱮᱱᱟ᱾ ᱢᱮᱰᱤᱥᱤᱱ ᱥᱴᱳᱨ ᱦᱚᱸ ᱱᱚᱰᱮ ᱠᱷᱩᱞᱟᱹᱣ ᱢᱮᱱᱟᱜᱼᱟ᱾ ᱛᱚ ᱤᱧ ᱱᱤᱛᱚᱝ ᱤᱧ ᱧᱮᱞᱮᱫᱼᱟ ᱢᱮᱴᱨᱳ, ᱢᱮᱴᱨᱳ ᱪᱟᱹᱞᱩ ᱟᱠᱟᱱᱟ ᱥᱮ ᱵᱟᱝᱟ᱾ ᱢᱮᱴᱨᱳ ᱫᱷᱚᱨᱚ ᱵᱟᱭ ᱪᱟᱹᱞᱩ ᱠᱚᱜᱼᱟ, ᱯᱷᱟᱴᱟᱠ ᱥᱮ ᱴᱮᱠᱥᱤ ᱵᱚᱱ ᱥᱟᱵᱟ ᱟᱨ ᱵᱚᱱ ᱥᱮᱱᱚᱜᱼᱟ᱾ ᱟᱨ ᱤᱧᱟᱹᱜ ᱯᱷᱞᱟᱭᱤᱴ ᱢᱮᱱᱟᱜᱼᱟ 10:30 ᱨᱮ, ᱢᱟᱱᱮ 10:33 ᱨᱮ, 10:30 ᱵᱟᱡᱮ ᱥᱮᱛᱟᱜ᱾ ᱵᱟᱴ ᱤᱧ 5 ᱵᱟᱡᱮ ᱨᱤᱧ ᱥᱮᱱᱚᱜ ᱠᱟᱱᱟ, ᱛᱟᱠᱤ 6 ᱵᱟᱡᱮ ᱥᱩᱫᱷᱟᱹ ᱤᱧ ᱵᱳᱨᱰᱤᱝ ᱯᱟᱥ ᱤᱧ ᱧᱟᱢ ᱢᱟ᱾ ᱟᱨ ᱫᱷᱚᱨᱚ ᱱᱤᱭᱟᱹ ᱫᱷᱟᱣ ᱵᱳᱨᱰᱤᱝ ᱯᱟᱥ ᱵᱟᱹᱧ ᱧᱟᱢ ᱞᱮᱫᱟ, ᱵᱟᱹᱧ ᱥᱮᱱ ᱫᱟᱲᱮᱭᱟᱫᱟ, ᱮᱱᱠᱷᱟᱱ ᱫᱚ ᱥᱤᱫᱷᱟᱹ ᱠᱮᱱᱥᱮᱞ, ᱤᱱᱰᱤᱭᱟᱧ ᱨᱩᱣᱟᱹᱲᱟ ᱟᱨ ᱱᱤᱛᱚᱝ ᱵᱟᱹᱧ ᱫᱟᱬᱟ ᱵᱟᱲᱟᱭᱟ᱾ ᱟᱨ ᱞᱟᱥᱴ ᱴᱟᱭᱤᱢ ᱟᱹᱰᱤ ᱜᱟᱱ ᱠᱚᱢᱮᱱᱴ ᱨᱮᱯᱮ ᱮᱜᱮᱨ ᱞᱤᱫᱤᱧᱟ ᱡᱮ ᱤᱧ ᱮᱲᱮ ᱠᱟᱛᱮ ᱤᱧ ᱞᱟᱹᱭ ᱟᱠᱟᱫ ᱯᱮᱭᱟ ᱡᱮ 40,000 ᱨᱮᱭᱟᱜ ᱞᱚᱥ ᱵᱟᱭ ᱦᱩᱭ ᱟᱠᱟᱱᱟ᱾ ᱛᱮᱦᱮᱧ ᱯᱨᱩᱯᱷ ᱦᱚᱸᱧ ᱫᱮᱠᱷᱟᱣ ᱟᱯᱮᱭᱟ, ᱤᱧᱟᱹᱜ ᱴᱤᱠᱤᱴ ᱚᱠᱟ ᱠᱷᱚᱱ ᱚᱠᱟ ᱴᱷᱮᱱ ᱛᱟᱦᱮᱸ ᱞᱮᱱᱟ ᱟᱨ ᱛᱤᱱᱟᱹᱜ ᱯᱮ ᱡᱟᱡᱽ ᱟᱠᱟᱫᱤᱧᱟ᱾ ᱛᱮᱦᱮᱧ ᱫᱚ ᱟᱯᱮ ᱯᱚᱨᱮᱧ ᱨᱳᱥᱴ ᱯᱮᱭᱟ᱾ ᱛᱚ ᱪᱚᱞᱚ, ᱵᱷᱤᱰᱤᱭᱳ ᱢᱩᱪᱟᱹᱫ ᱫᱷᱟᱹᱵᱤᱡ ᱧᱮᱞ ᱯᱮ, ᱛᱟᱨᱯᱚᱨᱮ ᱱᱟᱦᱟᱜ ᱤᱱᱯᱷᱚᱨᱢᱮᱥᱚᱱ ᱤᱧ ᱮᱢᱟ ᱟᱯᱮ ᱠᱟᱱᱟ᱾ ᱛᱚ ᱢᱮᱴᱨᱳ ᱥᱴᱮᱥᱚᱱ ᱢᱟᱲᱟᱝ ᱤᱧ ᱥᱮᱱ ᱞᱮᱱ ᱜᱮ, ᱛᱟᱨᱯᱚᱨᱮ ᱴᱮᱠᱥᱤᱧ ᱯᱟᱸᱡᱟᱭᱟ᱾ ᱮᱠᱪᱩᱭᱮᱞᱤ ᱤᱧᱤᱧ ᱵᱷᱟᱹᱵᱤᱭᱮᱫ ᱛᱟᱦᱮᱸᱫ ᱢᱮᱴᱨᱳ ᱵᱟᱭ ᱪᱟᱹᱞᱩ ᱠᱚᱜᱼᱟ, ᱵᱟᱴ ᱢᱮᱴᱨᱳ ᱜᱮᱴ ᱢᱟ ᱠᱷᱩᱞᱟᱹ ᱜᱮᱭᱟ᱾ ᱛᱚ ᱢᱮᱴᱨᱳ ᱥᱴᱮᱥᱚᱱ ᱵᱷᱤᱛᱤᱨ ᱛᱮᱧ ᱦᱮᱡ ᱟᱠᱟᱱᱟ, ᱚᱠᱚᱭ ᱦᱚᱸ ᱵᱟᱹᱱᱩᱜ ᱠᱚᱣᱟ, ᱤᱧ ᱮᱠᱞᱟ ᱦᱮᱡ ᱟᱠᱟᱱᱟᱹᱧ᱾ ᱟᱨ ᱥᱟᱢᱟᱝ ᱥᱮᱫ ᱨᱮ ᱢᱤᱫ ᱵᱟᱨ ᱦᱚᱲ ᱜᱮᱠᱚ ᱫᱟᱬᱟ ᱵᱟᱲᱟᱭ ᱠᱟᱱᱟ᱾ ᱛᱚ ᱢᱚᱨᱱᱤᱝ 5 ᱵᱟᱡᱮ ᱦᱚᱸ ᱢᱮᱴᱨᱳ ᱥᱴᱟᱨᱴᱚᱜ ᱠᱟᱱᱟ, ᱳ ᱢᱟᱭ ᱜᱚᱰ᱾ ᱮᱠᱪᱩᱭᱮᱞᱤ ᱫᱩᱵᱟᱭ ᱨᱮ ᱩᱱᱟᱹᱜ ᱥᱮᱛᱟᱜ ᱨᱮ ᱛᱤᱥ ᱦᱚᱸ ᱵᱟᱹᱧ ᱵᱮᱨᱮᱫ ᱟᱠᱟᱱᱟ, ᱟᱨ ᱛᱮᱦᱮᱧ ᱢᱮᱴᱨᱳᱧ ᱛᱟᱺᱜᱤ ᱟᱠᱟᱫ, ᱯᱷᱟᱥᱴ ᱢᱮᱴᱨᱳ, ᱡᱟᱦᱟᱸ ᱫᱚ ᱱᱟᱜ ᱱᱤᱛᱚᱝ ᱱᱟᱜ 5:30 ᱵᱟᱡᱮ ᱯᱟᱞᱮ ᱱᱟᱜ ᱦᱤᱡᱩᱜᱼᱟ ᱱᱟᱜ᱾ ᱟᱨ ᱱᱚᱰᱮ ᱦᱚᱲ ᱠᱚᱠᱚ ᱛᱟᱺᱜᱤ ᱟᱠᱟᱫ ᱠᱚᱣᱟ, ᱱᱚᱰᱮ ᱢᱮᱱᱟᱜ ᱠᱚᱣᱟ᱾ ᱟᱨ ᱤᱧ ᱱᱚᱝᱠᱟ ᱛᱮᱦᱮᱧ ᱤᱧ ᱵᱩᱡᱷᱟᱹᱣᱮᱫᱼᱟ ᱠᱤ ᱵᱟᱨᱤᱯᱟᱫᱟ ᱵᱟᱝᱨᱤᱯᱚᱥᱤ ᱢᱤᱫᱴᱟᱝ ᱮᱠᱥᱯᱨᱮᱥ ᱥᱮᱱᱚᱜᱼᱟ ᱥᱮ ᱵᱷᱩᱵᱽᱱᱮᱥᱚᱨ, ᱚᱱᱟ ᱴᱨᱮᱱ ᱧᱤᱫᱟᱹ ᱧᱩᱛ ᱧᱩᱛ ᱛᱮ ᱦᱚᱲ ᱠᱚ ᱛᱟᱺᱜᱤ ᱠᱟᱜᱼᱟ᱾ ᱤᱧ ᱦᱚᱸ ᱟᱹᱰᱤ ᱫᱷᱟᱣ ᱛᱟᱺᱜᱤ ᱠᱟᱛᱮ ᱚᱱᱟ ᱴᱨᱮᱱ ᱛᱤᱧ ᱡᱟᱨᱱᱤ ᱟᱠᱟᱫᱼᱟ᱾ ᱟᱯᱮ ᱵᱷᱤᱛᱟᱹᱨ ᱨᱮ ᱟᱹᱰᱤ ᱜᱟᱱ ᱦᱚᱲ ᱠᱚ ᱡᱟᱨᱱᱤ ᱠᱟᱜᱼᱟ, ᱠᱚᱢᱮᱱᱴ ᱠᱟᱛᱮ ᱞᱟᱹᱭ ᱯᱮ᱾ ᱚᱱᱠᱟᱧ ᱵᱩᱡᱷᱟᱹᱣᱟ᱾ ᱟᱨ ᱚᱱᱟ ᱴᱨᱮᱱ ᱨᱮᱭᱟᱜ ᱡᱟᱨᱱᱤ ᱟᱹᱰᱤ ᱮᱠᱥᱟᱭᱴᱮᱰ ᱜᱮ ᱛᱟᱦᱮᱱᱟ, ᱪᱮᱫᱟᱜ ᱥᱮ ᱚᱱᱟ ᱴᱨᱮᱱ ᱨᱮ ᱚᱞᱢᱳᱥᱴ ᱚᱞ ᱥᱟᱱᱛᱟᱲ ᱜᱮᱠᱚ ᱥᱮᱱᱚᱜᱼᱟ, ᱵᱟᱨᱤᱯᱟᱫᱟ ᱴᱩ ᱵᱷᱩᱵᱽᱱᱮᱥᱚᱨ, ᱯᱩᱨᱤ ᱚᱱᱟ ᱫᱚ ᱥᱮᱱᱚᱜᱼᱟ, ᱵᱟᱴ ᱵᱷᱩᱵᱽᱱᱮᱥᱚᱨ ᱵᱟᱝᱨᱤᱯᱚᱥᱤ ᱮᱠᱥᱯᱨᱮᱥ᱾ ᱛᱚ ᱢᱮᱴᱨᱳ ᱦᱮᱡ ᱞᱮᱱ ᱜᱮ, ᱛᱟᱨᱯᱚᱨᱮ ᱮᱭᱟᱨᱯᱳᱨᱴ ᱵᱚᱱ ᱥᱮᱱᱚᱜᱼᱟ᱾ ᱮᱠᱪᱩᱭᱮᱞᱤ ᱱᱚᱣᱟ ᱠᱚᱬ ᱠᱷᱚᱱ ᱫᱚ ᱦᱚᱲ ᱠᱚ ᱵᱚᱞᱚᱱᱟ, ᱱᱚᱰᱮ ᱠᱷᱚᱱ ᱫᱚ ᱦᱚᱲ ᱠᱚ ᱚᱰᱚᱠᱚᱜᱼᱟ, ᱟᱨ ᱱᱚᱣᱟ ᱠᱚᱬ ᱦᱚᱸ ᱦᱚᱲ ᱠᱚ ᱵᱚᱞᱚᱱᱟ᱾ ᱡᱚᱛᱚᱣᱟᱜ ᱨᱩᱞ ᱨᱮᱜᱩᱞᱮᱥᱚᱱ᱾ ᱟᱨ ᱴᱨᱮᱱ ᱦᱮᱡ ᱮᱱᱟ᱾ ᱮᱭᱟᱨᱯᱳᱨᱴ ᱵᱷᱤᱛᱨᱤ ᱛᱤᱧ ᱦᱮᱡ ᱟᱠᱟᱱᱟ᱾ ᱟᱨ ᱢᱮᱴᱨᱳ ᱨᱮᱭᱟᱜ ᱥᱤᱥᱴᱮᱢ ᱱᱚᱰᱮ ᱡᱟᱦᱟᱸ ᱦᱟᱨ ᱵᱟᱨ ᱜᱤᱧ ᱛᱟᱨᱤᱯᱷ ᱜᱮᱭᱟ, ᱪᱮᱫᱟᱜ ᱥᱮ ᱯᱩᱨᱟᱹ ᱨᱮᱞ, ᱢᱚᱛᱞᱚᱵ ᱮᱭᱟᱨᱯᱳᱨᱴ ᱵᱷᱤᱛᱤᱨ ᱛᱮ ᱟᱯᱮ ᱯᱮ ᱟᱹᱜᱩ ᱦᱚᱴᱚ ᱠᱟᱯᱮᱭᱟ ᱯᱩᱨᱟᱹ᱾ ᱟᱨ ᱱᱚᱣᱟ ᱫᱚ ᱯᱩᱨᱟᱹ ᱮᱭᱟᱨᱯᱳᱨᱴ ᱮᱨᱟᱣᱩᱱᱰ ᱢᱮᱱᱟᱜᱼᱟ᱾ ᱟᱨ ᱱᱚᱣᱟ ᱫᱚ ᱵᱷᱟᱴ ᱨᱤᱯᱷᱟᱱᱰ, ᱡᱟᱦᱟᱸ ᱫᱚ ᱤᱧ ᱞᱟᱹᱭᱮᱫ ᱛᱟᱦᱮᱸᱫ ᱠᱤ ᱟᱯᱮ ᱱᱚᱰᱮ ᱥᱚᱱᱟ ᱯᱮ ᱠᱤᱨᱤᱧ ᱞᱮᱠᱷᱟᱱ ᱭᱟ ᱟᱭᱯᱷᱳᱱ ᱠᱚ ᱡᱟᱦᱟᱱᱟᱜ ᱯᱨᱚᱰᱟᱠᱴ ᱠᱚᱯᱮ ᱠᱤᱨᱤᱧ ᱠᱷᱟᱱ ᱱᱚᱰᱮ ᱠᱷᱚᱱ ᱟᱯᱮ ᱨᱤᱯᱷᱟᱱᱰ ᱯᱮ ᱧᱟᱢᱟ, ᱵᱷᱟᱴ ᱨᱤᱯᱷᱟᱱᱰ᱾ ᱚᱱᱟ ᱫᱚ ᱱᱤᱛᱚᱝ ᱤᱧ ᱩᱭᱦᱟᱹᱨ ᱠᱮᱜᱼᱟ᱾ ᱚᱞᱨᱮᱰᱤ ᱠᱟᱨᱟᱢᱪᱟᱸᱫᱽ ᱵᱷᱟᱭ ᱠᱚᱢᱮᱱᱴ ᱠᱟᱛᱮ ᱢᱤᱫ ᱫᱷᱟᱣ ᱞᱟᱹᱭᱟᱫ ᱞᱤᱧ ᱛᱟᱦᱮᱸᱫ, ᱚᱱᱟ ᱫᱚ ᱵᱷᱟᱴ ᱨᱤᱯᱷᱟᱱᱰ ᱠᱚ ᱞᱟᱹᱭᱟ, ᱵᱷᱟᱴ ᱭᱟ ᱵᱷᱟᱴ᱾ ᱛᱚ ᱵᱟᱹᱧ ᱵᱟᱰᱟᱭᱟ, ᱤᱧ ᱪᱮᱠ ᱤᱱ ᱵᱟᱠᱷᱨᱟᱧ ᱥᱮᱱᱚᱜ ᱠᱟᱱᱟ᱾ ᱛᱚ ᱱᱚᱛᱮ ᱨᱮ ᱢᱮᱱᱟᱜᱼᱟ ᱪᱮᱠ ᱤᱱ᱾ ᱛᱚ ᱫᱮᱞᱟ ᱵᱚᱱ ᱢᱟᱲᱟᱝ ᱵᱚᱱ ᱪᱮᱠ ᱤᱱ ᱞᱮᱜᱮ, ᱛᱟᱨᱯᱚᱨᱮ ᱜᱟᱞᱢᱟᱨᱟᱣ ᱱᱟᱦᱟᱜ ᱤᱧ᱾ ᱮᱠᱪᱩᱭᱮᱞᱤ ᱡᱟᱦᱟᱸ ᱵᱟᱹᱧ ᱮᱠᱥᱯᱮᱠᱴ ᱞᱮᱜᱼᱟ ᱚᱱᱟ ᱤᱧ ᱥᱟᱞᱟᱜ ᱦᱩᱭᱩᱜ ᱠᱟᱱᱟ᱾ ᱛᱮᱦᱮᱧᱟᱜ ᱯᱷᱞᱟᱭᱤᱴ ᱦᱚᱸ ᱯᱟᱞᱮᱫ ᱢᱤᱥᱚᱜᱼᱟ᱾ ᱢᱟᱱᱮ ᱪᱮᱫ ᱤᱧ ᱞᱟᱹᱭᱟ, ᱡᱚᱛᱚᱣᱟᱜ ᱴᱷᱤᱠ ᱛᱟᱦᱮᱸ ᱞᱮᱱᱟ, ᱨᱤᱴᱟᱨᱱ ᱴᱤᱠᱤᱴ ᱦᱚᱸᱧ ᱠᱚᱨᱟᱣ ᱟᱠᱟᱫᱼᱟ, ᱥᱮᱱᱚᱜ ᱴᱤᱠᱤᱴ ᱦᱚᱸ ᱴᱷᱤᱠ ᱜᱮᱭᱟ, ᱦᱳᱴᱮᱞ ᱵᱩᱠᱤᱝ ᱢᱮᱱᱟᱜᱼᱟ, ᱵᱷᱤᱡᱟ ᱢᱮᱱᱟᱜᱼᱟ, ᱵᱟᱴ ᱵᱷᱤᱡᱟ ᱨᱮ ᱡᱟᱦᱟᱸ ᱤᱧᱟᱹᱜ ᱰᱮᱴ ᱚᱯᱷ ᱵᱟᱨᱛᱷ ᱨᱮᱭᱟᱜ ᱰᱮᱴ ᱢᱮᱱᱟᱜᱼᱟ 13 ᱢᱟᱨᱪ ᱡᱟᱭᱜᱟ ᱨᱮ ᱵᱷᱩᱞ ᱛᱮ 13 ᱟᱜᱚᱥᱴ ᱟᱠᱟᱱᱟ᱾ ᱢᱟᱱᱮ ᱢᱤᱫᱴᱟᱝ ᱚᱱᱟ ᱰᱮᱴ, ᱢᱟᱱᱮ ᱢᱟᱱᱛᱷ, ᱢᱤᱫᱴᱟᱝ ᱠᱷᱟᱹᱞᱤ ᱢᱟᱱᱛᱷ ᱪᱮᱧᱡᱽ ᱟᱠᱟᱱᱟ᱾ ᱚᱱᱟ ᱠᱷᱟᱹᱛᱤᱨ ᱯᱩᱨᱟᱹ ᱯᱨᱚᱵᱞᱮᱢ᱾ ᱱᱤᱛᱚᱝ ᱵᱟᱠᱚ ᱤᱢᱟᱹᱧ ᱠᱟᱱᱟ, ᱪᱮᱫ ᱠᱚ ᱢᱮᱛᱟᱜᱼᱟ, ᱵᱳᱨᱰᱤᱝ ᱯᱟᱥ ᱵᱟᱠᱚ ᱤᱢᱟᱹᱧ ᱠᱟᱱᱟ᱾ ᱟᱰᱤᱥ ᱟᱵᱟᱵᱟ ᱛᱮ ᱨᱤᱠᱩᱭᱮᱥᱴ ᱠᱚ ᱵᱷᱮᱡᱟ ᱟᱠᱟᱫᱼᱟ ᱠᱤ ᱱᱚᱣᱟ ᱵᱷᱤᱡᱟ ᱦᱮᱱᱟᱜᱼᱟ ᱱᱩᱭᱟᱜ, ᱱᱚᱣᱟ ᱢᱟᱱᱛᱷ ᱛᱟᱭ ᱢᱟᱱᱮ ᱪᱮᱧᱡᱽ ᱟᱠᱟᱱᱟ᱾ ᱛᱚ ᱩᱱᱠᱩ ᱛᱤᱱ ᱡᱚᱠᱷᱟᱜ ᱨᱤᱯᱞᱟᱭ ᱦᱟᱸᱰᱮ ᱠᱷᱚᱱ ᱮᱢᱵᱮᱥᱤ ᱠᱷᱚᱱ ᱠᱚ ᱮᱢᱟ, ᱛᱟᱯᱚᱨᱮ ᱡᱟᱭᱠᱤ, ᱭᱟ ᱤᱢᱤᱜᱨᱮᱥᱚᱱ ᱠᱷᱚᱱ ᱠᱚ ᱮᱢᱟ, ᱛᱟᱯᱚᱨᱮ ᱡᱟᱭᱠᱤ ᱱᱚᱰᱮ ᱠᱷᱚᱱ ᱤᱧ ᱵᱳᱨᱰᱤᱝ ᱯᱟᱥ ᱠᱚ ᱤᱢᱟᱹᱧᱟ, ᱵᱟᱝᱠᱷᱟᱱ ᱫᱚ ᱵᱟᱝᱟ᱾ ᱵᱟᱴ ᱤᱧ ᱦᱚᱸ ᱢᱤᱫᱴᱟᱝ ᱫᱤᱢᱟᱜᱽ ᱤᱧ ᱞᱟᱜᱟᱣ ᱟᱠᱟᱫᱼᱟ ᱠᱤ ᱡᱟᱦᱟᱸ ᱤᱧᱟᱹᱜ ᱵᱷᱤᱡᱟ ᱢᱮᱱᱟᱜᱼᱟ, ᱚᱱᱟᱨᱮ ᱡᱟᱦᱟᱸ ᱰᱮᱴ ᱢᱮᱱᱟᱜᱼᱟ, ᱚᱱᱟ ᱮᱰᱤᱴ ᱠᱟᱛᱮ ᱪᱮᱧᱡᱽ ᱟᱹᱧ, ᱪᱮᱫᱟᱜ ᱥᱮ ᱤᱱᱟᱹᱜ ᱢᱟ ᱮᱰᱤᱴᱤᱝ ᱢᱟᱧ ᱪᱮᱫ ᱟᱠᱟᱫ ᱜᱮᱭᱟ᱾ ᱛᱚ ᱧᱮᱞ ᱟᱹᱧ, ᱣᱮᱴ ᱧᱚᱜ ᱞᱟᱹᱜᱤᱫ, ᱡᱩᱫᱤ ᱟᱠᱚᱣᱟᱜ ᱛᱷᱨᱩ ᱛᱮ ᱡᱟᱦᱟᱱᱟᱜ ᱵᱟᱝ ᱦᱩᱭ ᱞᱮᱱᱟ, ᱛᱚ ᱤᱧᱟᱹᱜ ᱱᱤᱱᱡᱟ ᱴᱮᱠᱱᱤᱠ ᱱᱟᱜ ᱤᱧ ᱤᱭᱩᱡᱟ᱾ ᱵᱟᱴ ᱟᱹᱰᱤ ᱠᱷᱟᱨᱟᱯ ᱤᱧ ᱵᱩᱡᱷᱟᱹᱣᱟ, ᱛᱮᱦᱮᱧᱟᱜ ᱯᱷᱞᱟᱭᱤᱴ ᱢᱤᱥ ᱟᱠᱟᱱ ᱠᱷᱟᱱ ᱥᱤᱫᱷᱟ ᱚᱲᱟᱜ ᱛᱮ ᱥᱮᱱ ᱠᱟᱛᱮ 20 ᱫᱤᱱ ᱵᱟᱠᱷᱨᱟ ᱥᱟᱭᱞᱮᱱᱴ ᱨᱤᱧ ᱡᱟᱹᱯᱤᱫ ᱡᱚᱝᱟ᱾ 20 ᱫᱚ ᱵᱟᱝᱟ, ᱦᱟᱸ, 20 ᱫᱤᱱ, ᱢᱟᱱᱮ 24 ᱛᱟᱹᱨᱤᱠᱷ ᱯᱩᱭᱥᱟᱹ ᱦᱤᱡᱩᱜ ᱪᱮᱭᱟ᱾ ᱛᱮᱦᱮᱧ ᱦᱚᱸ ᱯᱩᱭᱥᱟᱹ ᱩᱫᱷᱟᱹᱨ ᱠᱟᱛᱮᱧ ᱦᱮᱡ ᱞᱮᱱᱟ᱾ ᱟᱨ ᱛᱮᱦᱮᱧᱟᱜ ᱯᱷᱞᱟᱭᱤᱴ ᱦᱚᱸ ᱫᱷᱚᱨᱚ ᱢᱤᱥ ᱟᱠᱟᱱᱟ, ᱢᱤᱫ ᱪᱟᱸᱫᱚ ᱨᱮ ᱫᱷᱚᱨᱚ ᱛᱤᱱᱟᱹᱜ, 40 ᱟᱨ ᱱᱚᱣᱟ 30, 70, 75,000 ᱫᱷᱚᱨᱚ ᱣᱟᱱ ᱣᱤᱠ ᱨᱤᱧ ᱣᱮᱥᱴᱟ, ᱮᱱᱠᱷᱟᱱ ᱫᱚ ᱤᱧ ᱫᱚ ᱦᱚᱲ ᱫᱚᱧ ᱵᱟᱝ ᱠᱟᱱᱟ᱾ ᱱᱚᱰᱮ ᱥᱟᱢᱟᱱ ᱠᱚ ᱢᱮᱱᱟᱜᱼᱟ, ᱱᱚᱣᱟ ᱞᱮᱯᱴᱚᱯ ᱵᱮᱜᱽ ᱠᱚᱧ ᱟᱹᱜᱩ ᱞᱮᱜᱮ, ᱵᱟᱝᱠᱷᱟᱱ ᱚᱠᱚᱭ ᱠᱚ ᱠᱩᱢᱵᱽᱲᱩᱭᱟ᱾ ᱮᱠᱪᱩᱭᱮᱞ ᱨᱮ ᱤᱧ ᱮᱰᱤᱴᱤᱝ ᱤᱧ ᱪᱮᱫ ᱞᱮᱭᱟ ᱢᱮᱱᱛᱮ ᱛᱮᱦᱮᱧ ᱮᱰᱤᱴᱤᱝ ᱞᱟᱭᱤᱯᱷ ᱨᱮ ᱡᱚᱛᱚ ᱠᱷᱚᱱ ᱢᱟᱨᱟᱝ ᱠᱟᱹᱢᱤ ᱨᱮ ᱮᱰᱤᱴᱤᱝ ᱛᱤᱧ ᱞᱟᱜᱟᱣ ᱟᱠᱟᱱᱟ᱾ ᱟᱨ ᱵᱳᱨᱰᱤᱝ ᱯᱟᱥ ᱤᱧ ᱧᱟᱢ ᱟᱠᱟᱫᱼᱟ᱾ ᱮᱠᱪᱩᱭᱮᱞ ᱨᱮ ᱯᱩᱨᱟᱹ ᱠᱚ ᱢᱟᱱᱟ ᱩᱛᱟᱹᱨ ᱤᱫᱤᱧᱟ ᱠᱤ ᱤᱛᱷᱳᱯᱤᱭᱟ ᱠᱷᱚᱱ ᱠᱚ ᱢᱟᱱᱟᱭᱮᱫᱼᱟ, ᱰᱮᱴ ᱚᱯᱷ ᱵᱟᱨᱛᱷ ᱴᱷᱤᱠ ᱵᱟᱹᱱᱩᱜ ᱟᱹᱱᱤᱡ, ᱵᱟᱢ ᱯᱷᱞᱟᱭ ᱫᱟᱲᱮᱭᱟᱜᱼᱟ᱾ ᱛᱚ ᱛᱟᱯᱚᱨᱮ 2 ᱜᱷᱚᱱᱴᱟ ᱴᱟᱭᱤᱢ ᱛᱟᱦᱮᱸ ᱞᱮᱱᱟ, ᱛᱚ ᱤᱧ ᱢᱮᱛᱟᱫ ᱠᱚᱣᱟᱧ ᱵᱷᱤᱡᱟᱧ ᱮᱯᱞᱟᱭ ᱟᱠᱟᱫᱼᱟ ᱟᱨ ᱢᱤᱫᱴᱟᱝ ᱦᱤᱡᱩᱜ ᱠᱟᱱᱟ ᱱᱟᱦᱟᱜ, ᱢᱟᱱᱮ 3 ᱜᱷᱚᱱᱴᱟ 4 ᱜᱷᱚᱱᱴᱟ ᱞᱟᱜᱟᱜ ᱛᱟᱦᱮᱸᱫ, ᱵᱟᱴ ᱫᱷᱚᱨᱚ ᱦᱮᱡ ᱮᱱᱟ ᱛᱚ ᱥᱮᱱᱚᱜ ᱟᱹᱧ, ᱵᱟᱝᱠᱷᱟᱱ ᱫᱚ ᱵᱟᱝᱟ᱾ ᱳᱠᱮ, ᱛᱟᱯᱚᱨᱮ ᱵᱷᱟᱹᱭ ᱫᱩᱲᱩᱵ ᱠᱟᱛᱮ ᱤᱧ ᱵᱷᱤᱡᱟ ᱡᱟᱦᱟᱸ ᱛᱤᱧ ᱢᱟᱨᱮ ᱵᱷᱤᱡᱟ ᱛᱟᱦᱮᱸ ᱞᱮᱱᱟ ᱚᱱᱟ ᱮᱰᱤᱴᱤᱝ ᱠᱮᱜ ᱟᱹᱧ ᱯᱩᱨᱟᱹ ᱰᱤᱴᱮᱞᱤᱝ ᱥᱟᱶᱛᱮ, ᱰᱮᱴ, ᱰᱮᱴ ᱚᱯᱷ ᱵᱟᱨᱛᱷ ᱟᱨ ᱵᱷᱤᱡᱟ ᱮᱠᱥᱯᱟᱭᱨᱤ ᱰᱮᱴ ᱦᱚᱸ ᱨᱚᱝ ᱤᱧ ᱯᱚᱠᱟᱣ ᱞᱮᱜᱼᱟ᱾ ᱵᱷᱤᱡᱟ ᱮᱠᱥᱯᱟᱭᱨᱤ ᱰᱮᱴ ᱵᱟᱱᱟᱨᱤᱧ ᱮᱰᱤᱴᱤᱝ ᱠᱟᱛᱮ ᱟᱨ ᱫᱩᱥᱨᱟᱹ ᱥᱮᱱ ᱠᱟᱛᱮ ᱯᱨᱤᱱᱴ ᱟᱣᱩᱴ ᱠᱮᱜ ᱟᱹᱧ᱾ ᱛᱚ ᱱᱚᱰᱮ ᱟᱯᱮ ᱯᱮ ᱧᱮᱞ ᱫᱟᱲᱮᱭᱟᱜᱼᱟ, ᱢᱤᱫᱴᱟᱝ ᱫᱚ ᱚᱨᱤᱡᱤᱱᱟᱞ, ᱢᱤᱫᱴᱟᱝ ᱫᱚ ᱰᱩᱯᱞᱤᱠᱮᱴ ᱵᱷᱤᱡᱟ ᱢᱮᱱᱟᱜᱼᱟ᱾ ᱛᱚ ᱟᱠᱚ ᱵᱟᱠᱚ ᱴᱷᱤᱠᱟᱹ ᱞᱮᱜᱼᱟ᱾ ᱟᱨ ᱚᱠᱟ ᱠᱟᱣᱩᱱᱴᱟᱨ ᱤᱧ ᱯᱷᱟᱥᱴ ᱤᱧ ᱪᱮᱠᱤᱝ ᱞᱮᱜᱼᱟ, ᱚᱸᱰᱮ ᱫᱚ ᱵᱟᱹᱧ ᱥᱮᱱ ᱞᱮᱱᱟ, ᱵᱷᱮᱜᱟᱨ ᱡᱟᱭᱜᱟᱧ ᱥᱮᱱ ᱞᱮᱱᱟ᱾ ᱩᱱᱤ ᱦᱚᱸ ᱰᱟᱣᱩᱴ ᱮᱱᱟ, ᱪᱮᱫᱟᱜ ᱥᱮ ᱢᱤᱫ ᱫᱷᱟᱣ ᱪᱮᱠᱤᱝ ᱵᱟᱠᱷᱨᱟ ᱚᱞᱨᱮᱰᱤᱧ ᱥᱮᱱ ᱞᱮᱱᱟ᱾ ᱛᱚ ᱩᱱᱤ ᱢᱮᱱ ᱠᱮᱜᱼᱟ, "ᱦᱳᱣᱟᱴ ᱤᱡ ᱨᱚᱝ?" ᱢᱮᱛᱟᱭ ᱠᱟᱹᱱᱟᱹᱧ, "ᱱᱟᱛᱷᱤᱝ, ᱟᱨ 3 ᱜᱷᱚᱱᱴᱟ ᱢᱟᱲᱟᱝ ᱨᱮ ᱪᱮᱠᱤᱝ ᱤᱧ ᱦᱮᱡ ᱞᱮᱱᱟ, ᱛᱚ ᱩᱱᱠᱩ ᱮᱠᱪᱩᱭᱮᱞᱤ ᱵᱷᱤᱡᱟ ᱤᱧᱟᱹᱜ ᱰᱮᱴ ᱵᱟᱭ ᱢᱤᱥᱴᱮᱠᱞᱤ, ᱰᱮᱴ ᱡᱟᱦᱟᱸ ᱰᱮᱴ ᱚᱯᱷ ᱵᱟᱨᱛᱷ ᱢᱮᱱᱟᱜᱼᱟ, ᱚᱱᱟ ᱵᱟᱭ ᱢᱤᱥᱴᱮᱠᱞᱤ ᱨᱚᱝ ᱤᱧ ᱯᱚᱠᱟᱣ ᱞᱮᱜᱼᱟ, ᱚᱱᱟ ᱫᱚ ᱢᱟᱨᱮ ᱵᱷᱤᱡᱟ ᱠᱟᱱᱟ, ᱱᱚᱣᱟ ᱫᱚ ᱱᱟᱣᱟ ᱵᱷᱤᱡᱟ ᱠᱟᱱᱟ᱾" ᱛᱚ ᱟᱹᱰᱤᱜᱟᱱ ᱪᱮᱠ ᱯᱚᱨᱮ, ᱛᱟᱯᱚᱨᱮ ᱩᱱᱤ ᱡᱟᱦᱟᱸᱭ ᱴᱷᱮᱱ ᱢᱟᱲᱟᱝ ᱪᱮᱠᱤᱝ ᱤᱧ ᱥᱮᱱ ᱞᱮᱱᱟ, ᱩᱱᱤ ᱴᱷᱮᱱᱮ ᱥᱮᱱ ᱮᱱᱟ, ᱵᱟᱝᱟ, ᱥᱚᱨᱤ, ᱩᱱᱤ ᱠᱚᱞ ᱟᱫᱮᱭᱟ, ᱩᱱᱤ ᱡᱟᱦᱟᱸ ᱢᱟᱱᱤᱥᱟ ᱢᱮᱱᱛᱮ ᱢᱤᱫᱴᱟᱝ ᱠᱩᱲᱤ ᱛᱟᱦᱮᱸ ᱞᱮᱱᱟ᱾ ᱛᱟᱯᱚᱨᱮ ᱢᱮᱛᱟᱭ ᱠᱟᱱᱟ, "ᱢᱟᱱᱤᱥᱟ, ᱱᱚᱣᱟ ᱞᱚᱵᱚ ᱦᱟᱸᱥᱫᱟ ᱧᱩᱛᱩᱢ ᱤᱱᱰᱤᱭᱟ ᱠᱷᱚᱱ ᱡᱟᱦᱟᱱᱟᱜ ᱯᱨᱚᱵᱞᱮᱢ ᱦᱩᱭ ᱞᱮᱱᱟ?" ᱢᱮᱱᱟ, "ᱦᱚᱸ, ᱩᱱᱤᱭᱟᱜ ᱵᱷᱤᱡᱟ ᱨᱮᱭᱟᱜ ᱰᱮᱴ ᱚᱯᱷ ᱵᱟᱨᱛᱷ ᱤᱥᱩ ᱛᱟᱦᱮᱸ ᱞᱮᱱᱟ᱾" ᱛᱚ ᱢᱮᱱ ᱠᱮᱜᱼᱟ, "ᱰᱮᱴ ᱚᱯᱷ ᱵᱟᱨᱛᱷ ᱤᱥᱩ ᱥᱩᱢᱩᱝ ᱜᱮ?" ᱛᱚ ᱢᱮᱱ ᱠᱮᱜᱼᱟ, "ᱦᱚᱸ᱾" ᱛᱟᱯᱚᱨᱮ ᱯᱷᱳᱱᱮ ᱫᱚᱦᱚ ᱠᱮᱜᱼᱟ, ᱡᱟᱹᱥᱛᱤ ᱵᱟᱭ ᱜᱟᱞᱢᱟᱨᱟᱣ ᱞᱮᱱᱟ᱾ ᱛᱚ ᱟᱨ ᱡᱚᱛᱚᱣᱟᱜ ᱢᱟ ᱴᱷᱤᱠ ᱛᱟᱦᱮᱸ ᱞᱮᱱᱟ ᱥᱮ, ᱛᱚ ᱵᱟᱭ ᱰᱟᱣᱩᱴ ᱞᱮᱱᱟ᱾ ᱛᱟᱯᱚᱨᱮ ᱟᱹᱰᱤᱜᱟᱱ ᱟᱫᱷᱟ ᱜᱷᱚᱱᱴᱟ ᱜᱟᱱ ᱪᱮᱠ ᱯᱚᱨᱮ ᱤᱧᱟᱹᱜ ᱯᱟᱥᱯᱳᱨᱴ, ᱵᱷᱤᱡᱟ, ᱚᱠᱟ ᱠᱟᱱᱴᱨᱤ ᱠᱚᱧ ᱥᱮᱱ ᱞᱮᱱᱟ, ᱛᱟᱨᱯᱚᱨᱮ ᱡᱟᱭᱠᱤ ᱵᱳᱨᱰᱤᱝ ᱯᱟᱥ ᱮ ᱮᱢᱟᱫᱤᱧᱟ, ᱵᱟᱝᱠᱷᱟᱱ ᱛᱮᱦᱮᱧ ᱦᱚᱸ ᱦᱩᱱᱟᱹᱝ ᱯᱷᱞᱟᱭᱤᱴ ᱛᱤᱧ ᱢᱤᱥ ᱠᱚᱜᱼᱟ᱾ But I am happy about my editing. ᱤᱱᱟᱹᱜ ᱢᱮᱱᱟᱜᱼᱟ, ᱤᱱᱟᱹᱜ ᱰᱤᱴᱮᱞᱤᱝ ᱛᱤᱧ ᱮᱰᱤᱴᱤᱝ ᱠᱮᱜᱼᱟ ᱡᱮ ᱚᱠᱚᱭ ᱦᱚᱸ ᱵᱟᱠᱚ ᱴᱷᱤᱠᱟᱹ ᱞᱮᱜᱼᱟ᱾ ᱛᱚ ᱵᱟᱴ ᱪᱤᱴᱤᱝ ᱢᱟ ᱪᱤᱴᱤᱝ ᱟᱠᱟᱫ, ᱪᱮᱫᱟᱜ ᱥᱮ ᱥᱤᱪᱩᱭᱮᱥᱚᱱ ᱜᱮ ᱛᱤᱧ ᱚᱱᱠᱟᱱᱟ, ᱤᱧᱟᱹᱜ ᱢᱚᱡᱽᱵᱩᱨᱤ ᱛᱟᱦᱮᱸ ᱞᱮᱱᱟ ᱪᱤᱴᱤᱝ ᱵᱟᱠᱷᱨᱟ, ᱵᱟᱴ ᱢᱤᱥᱴᱮᱠ ᱦᱚᱸ ᱤᱧᱟᱹᱜ ᱜᱮ ᱛᱟᱦᱮᱸ ᱞᱮᱱᱟ᱾ ᱛᱚ ᱱᱚᱣᱟ ᱱᱤᱛᱚᱝ ᱤᱧ ᱡᱟᱦᱟᱸ ᱛᱤᱱᱟᱹᱜ ᱤᱧ ᱪᱮᱫᱚᱜ ᱠᱟᱱᱟ ᱥᱮ ᱡᱤᱱᱤᱥ, ᱠᱤ ᱡᱟᱦᱟᱸ ᱛᱤᱱᱟᱹᱜ ᱱᱟᱣᱟ ᱱᱟᱣᱟ ᱡᱤᱱᱤᱥ ᱤᱧ ᱪᱮᱫ ᱤᱫᱤᱜ ᱠᱟᱱᱟ, ᱱᱟᱣᱟ ᱱᱟᱣᱟ ᱠᱟᱱᱴᱨᱤᱧ ᱥᱮᱱᱚᱜ ᱠᱟᱱᱟ, ᱩᱱᱟᱹᱜ ᱡᱟᱹᱥᱛᱤ ᱤᱧ ᱥᱟᱞᱟᱜ ᱯᱨᱚᱵᱞᱮᱢ ᱦᱤᱡᱩᱜ ᱠᱟᱱᱟ᱾ ᱛᱚ ᱞᱟᱭᱤᱯᱷ ᱨᱮ ᱟᱯᱮ ᱡᱟᱦᱟᱸ ᱛᱤᱱᱟᱹᱜ ᱜᱮ, ᱡᱟᱦᱟᱸ ᱛᱤᱱᱟᱹᱜ ᱥᱢᱟᱨᱴ ᱯᱮ ᱵᱮᱱᱟᱣ ᱨᱮᱦᱚᱸ, ᱟᱯᱮ ᱥᱟᱶ ᱡᱟᱦᱟᱱᱟᱜ ᱚᱱᱠᱟ ᱢᱤᱫᱴᱟᱝ ᱯᱨᱚᱵᱞᱮᱢ ᱦᱩᱭᱩᱜ ᱜᱮᱭᱟ, ᱱᱟᱣᱟ ᱥᱤᱠᱷᱱᱟᱹᱛ ᱯᱮ ᱧᱟᱢ ᱜᱮᱭᱟ᱾ ᱛᱚ ᱤᱧ ᱥᱟᱶ ᱦᱚᱸ ᱞᱟᱥᱴ ᱴᱟᱭᱤᱢ ᱚᱱᱠᱟ ᱦᱩᱭ ᱞᱮᱱᱟ, ᱟᱨ ᱟᱹᱰᱤ ᱜᱟᱱ ᱦᱚᱲ ᱯᱮ ᱠᱚᱢᱮᱱᱴ ᱮᱫ ᱛᱟᱦᱮᱸ ᱞᱟᱥᱴ ᱵᱷᱤᱰᱤᱭᱳ ᱨᱮ, "ᱵᱷᱟᱹᱭ, ᱚᱱᱟ ᱯᱷᱞᱟᱭᱤᱴ ᱫᱚ 40,000 ᱫᱚ ᱵᱟᱭ ᱛᱟᱦᱮᱸ ᱞᱮᱱᱟ᱾" ᱵᱟᱴ ᱤᱧ ᱡᱟᱦᱟᱸ ᱠᱟᱛᱷᱟᱧ ᱞᱟᱹᱭᱮᱜᱼᱟ ᱥᱮ, ᱚᱱᱟ ᱠᱟᱹᱴᱤᱡ ᱠᱞᱤᱭᱟᱨᱞᱤ ᱵᱩᱡᱷᱟᱹᱣ ᱞᱮᱱ ᱯᱮ᱾ ᱤᱧᱟᱹᱜ ᱤᱱᱟᱹ ᱦᱤᱞᱳᱜ ᱯᱷᱞᱟᱭᱤᱴ ᱛᱟᱦᱮᱸ ᱞᱮᱱᱟ ᱫᱩᱵᱟᱭ ᱴᱩ ᱠᱟᱛᱟᱨ᱾ ᱠᱟᱛᱟᱨ ᱨᱮ ᱛᱤᱧ 24 ᱜᱷᱚᱱᱴᱟ ᱨᱮᱭᱟᱜ ᱞᱮᱳᱵᱷᱟᱨ ᱛᱟᱦᱮᱸ ᱞᱮᱱᱟ᱾ ᱫᱮᱱ ᱚᱸᱰᱮ ᱠᱷᱚᱱ ᱛᱟᱦᱮᱸ ᱞᱮᱱᱟ ᱟᱰᱤᱥ ᱟᱵᱟᱵᱟ ᱵᱳᱞᱮ, ᱢᱟᱱᱮ ᱡᱟᱦᱟᱸ ᱤᱛᱷᱤᱭᱳᱯᱤᱭᱟ ᱯᱷᱞᱟᱭᱤᱴ ᱛᱟᱦᱮᱸ ᱞᱮᱱᱟ, ᱚᱱᱟ ᱫᱚ ᱠᱟᱱᱮᱠᱴᱮᱰ ᱯᱷᱞᱟᱭᱤᱴ ᱛᱟᱦᱮᱸ ᱞᱮᱱᱟ᱾ ᱛᱚ ᱡᱚ 24 ᱜᱷᱚᱱᱴᱟ ᱛᱤᱧ ᱚᱸᱰᱮ ᱞᱮᱳᱵᱷᱟᱨ ᱛᱟᱦᱮᱸ ᱞᱮᱱᱟ ᱠᱟᱛᱟᱨ ᱨᱮ, ᱚᱸᱰᱮ ᱦᱩᱱᱟᱹᱝ ᱥᱟᱱᱛᱟᱲ ᱯᱷᱮᱢᱤᱞᱤ ᱟᱨ ᱫᱳᱦᱟ ᱦᱩᱱᱟᱹᱝ ᱵᱚᱱ ᱮᱠᱥᱯᱞᱳᱨ ᱠᱮᱭᱟ ᱚᱱᱟ 24 ᱜᱷᱚᱱᱴᱟ ᱨᱮ᱾ ᱛᱚ ᱧᱤᱫᱟᱹ 11 ᱵᱟᱡᱮ ᱦᱩᱱᱟᱹᱝ ᱯᱷᱞᱟᱭᱤᱴ ᱥᱮᱴᱮᱨ ᱠᱚᱜᱼᱟ, ᱫᱚᱥᱟᱨ ᱦᱤᱞᱳᱜ ᱧᱤᱫᱟᱹ 11 ᱵᱟᱡᱮ᱾ ᱛᱚ ᱚᱱᱟ ᱨᱮᱭᱟᱜ ᱯᱷᱞᱟᱭᱤᱴ ᱨᱮᱭᱟᱜ ᱴᱤᱠᱤᱴ ᱦᱚᱸ ᱱᱚᱰᱮ ᱧᱮᱞ ᱫᱟᱲᱮᱭᱟᱜᱼᱟ ᱯᱮ, 1 ᱛᱟᱹᱨᱤᱠᱷ ᱰᱮᱴ ᱛᱟᱦᱮᱸ ᱞᱮᱱᱟ, ᱤᱫ ᱴᱟᱭᱤᱢ ᱛᱟᱦᱮᱸ ᱞᱮᱱᱟ, ᱚᱱᱟ ᱢᱮᱱᱛᱮ ᱚᱱᱟ ᱯᱷᱞᱟᱭᱤᱴ ᱨᱮᱭᱟᱜ ᱴᱤᱠᱤᱴ ᱛᱟᱦᱮᱸ ᱞᱮᱱᱟ 37, ᱟᱨ ᱦᱚᱞᱟ ᱡᱟᱦᱟᱸ ᱛᱮᱦᱮᱧ ᱡᱟᱦᱟᱸ ᱯᱷᱞᱟᱭᱤᱴ ᱤᱧ ᱵᱩᱠ ᱟᱠᱟᱫ, ᱱᱚᱣᱟ ᱫᱚ 35,680 ᱨᱩᱯᱤᱥ ᱢᱮᱱᱟᱜᱼᱟ᱾ ᱛᱚ ᱩᱱᱟᱹᱜ ᱥᱟᱥᱛᱟ ᱛᱮ ᱯᱷᱞᱟᱭᱤᱴ ᱴᱤᱠᱤᱴ ᱫᱚ ᱵᱟᱭ ᱧᱟᱢᱚᱜᱼᱟ᱾ ᱟᱨ ᱟᱯᱮ ᱯᱟᱞᱮᱫ ᱯᱮ ᱠᱚᱱᱯᱷᱤᱭᱩᱡᱽ ᱮᱱᱟ, ᱡᱚᱛᱚ ᱦᱚᱲ ᱯᱮ ᱵᱷᱟᱹᱵᱤᱭᱮᱫ ᱛᱟᱦᱮᱸᱫ ᱠᱤ ᱫᱩᱵᱟᱭ ᱠᱷᱚᱱ ᱫᱳᱦᱟ ᱢᱟ ᱥᱩᱨ ᱜᱮᱭᱟ, ᱛᱚ ᱩᱱᱟᱹᱜ ᱴᱟᱠᱟ ᱪᱮᱫ ᱞᱮᱠᱟᱨᱮ 8-10 ᱦᱟᱡᱟᱨ, 15 ᱦᱟᱡᱟᱨ ᱛᱮ ᱯᱷᱞᱟᱭᱤᱴ ᱴᱤᱠᱤᱴ ᱧᱟᱢᱚᱜᱼᱟ, 40 ᱦᱟᱡᱟᱨ ᱪᱮᱫ ᱞᱮᱠᱟᱨᱮ ᱧᱮᱞ ᱞᱟᱹᱭᱮᱜᱼᱟ? ᱵᱟᱴ 40 ᱦᱟᱡᱟᱨ ᱴᱟᱠᱟ, 37 ᱦᱟᱡᱟᱨ ᱴᱟᱠᱟ ᱛᱟᱦᱮᱸ ᱞᱮᱱᱟ᱾ ᱛᱚ ᱚᱱᱟᱜᱮ, ᱛᱚ ᱟᱯᱮᱭᱟᱜ ᱦᱚᱸ ᱠᱚᱱᱯᱷᱤᱭᱩᱡᱽ ᱦᱩᱭ ᱟᱠᱟᱱᱟ᱾ ᱛᱚ ᱡᱟᱦᱟᱸᱭ ᱜᱮ ᱢᱤᱫ ᱦᱚᱲ ᱟᱯᱮ ᱯᱮ ᱡᱟᱡᱽ ᱮᱭᱟ ᱥᱮ ᱡᱟᱦᱟᱱᱟᱜ ᱯᱮ ᱠᱚᱢᱮᱱᱴ ᱟᱭᱟ, ᱛᱚ ᱢᱤᱫ ᱫᱷᱟᱣ ᱟᱯᱮ ᱥᱟᱹᱨᱤ ᱠᱟᱛᱷᱟ ᱵᱟᱲᱟᱭ ᱞᱮᱯᱮ ᱠᱤ ᱩᱱᱤ ᱫᱚ ᱥᱟᱹᱨᱤ ᱞᱟᱹᱭᱮᱜᱼᱟᱭ ᱭᱟ ᱮᱲᱮ ᱞᱟᱹᱭᱮᱜᱼᱟᱭ᱾ ᱪᱮᱫᱟᱜ ᱥᱮ ᱟᱯᱮ ᱯᱮ ᱢᱮᱛᱟᱢ, ᱚᱱᱟ ᱠᱚᱢᱮᱱᱴ ᱨᱮᱯᱮ ᱢᱮᱱ ᱠᱮᱭᱟ ᱟᱞᱮ ᱵᱚᱠᱟᱢ ᱵᱮᱱᱟᱣᱮᱫ ᱞᱮᱭᱟ᱾ ᱛᱚ ᱤᱧ ᱨᱮᱱ ᱚᱰᱤᱭᱮᱱᱥ ᱤᱧ ᱫᱚ ᱛᱤᱥ ᱨᱮᱦᱚᱸ ᱵᱚᱠᱟ ᱵᱮᱱᱟᱣ ᱵᱟᱠᱷᱨᱟ ᱵᱟᱹᱧ ᱪᱮᱥᱴᱟᱭᱟ, ᱵᱟᱴ ᱵᱚᱨᱚᱝᱪᱚ ᱤᱧ ᱡᱟᱦᱟᱱᱟᱜ ᱫᱷᱚᱨᱚ ᱵᱮᱵᱟᱹᱲᱤᱡ ᱤᱧ ᱞᱟᱹᱭ ᱜᱚᱫ ᱠᱟᱜᱼᱟ ᱵᱷᱩᱞ ᱛᱮ, ᱚᱱᱟ ᱫᱚ ᱴᱷᱤᱠ ᱜᱮᱭᱟ, ᱵᱟᱴ ᱢᱤᱫᱴᱟᱝ ᱡᱤᱱᱤᱥ ᱟᱯᱮ ᱵᱚᱠᱟ ᱵᱮᱱᱟᱣ ᱵᱟᱠᱷᱨᱟ ᱫᱚ ᱛᱤᱥ ᱦᱚᱸ ᱮᱲᱮ ᱠᱟᱛᱷᱟ ᱵᱟᱹᱧ ᱞᱟᱹᱭᱟ᱾ ᱟᱨ ᱡᱤᱱᱤᱥ ᱛᱟᱦᱮᱸᱭᱮᱱᱟ ᱪᱮᱫ, ᱢᱟᱱᱮ ᱡᱟᱦᱟᱸᱭ ᱠᱷᱤᱞᱟᱯ, ᱡᱟᱦᱟᱸᱭ ᱮᱠᱪᱩᱭᱮᱞᱤ ᱟᱯᱮ ᱵᱚᱠᱟ ᱠᱚ ᱵᱮᱱᱟᱣᱮᱫ ᱯᱮ, ᱩᱱᱠᱩ ᱠᱷᱤᱞᱟᱯ ᱟᱯᱮ ᱛᱤᱥ ᱦᱚᱸ ᱵᱟᱯᱮ ᱨᱚᱲᱟ, ᱠᱤᱱᱛᱩ ᱤᱧ ᱢᱟᱱᱮ ᱵᱚᱠᱟ ᱵᱟᱝ ᱵᱮᱱᱟᱣ ᱠᱟᱛᱮ ᱤᱧ ᱠᱷᱤᱞᱟᱯ ᱯᱮ ᱨᱚᱲᱮᱫᱼᱟ, ᱱᱚᱣᱟ ᱠᱟᱹᱴᱤᱡ ᱤᱧ ᱟᱹᱲᱤᱥ ᱧᱚᱜᱚᱜ ᱠᱟᱱᱟ᱾ ᱪᱮᱫᱟᱜ ᱥᱮ ᱟᱯᱮ ᱤᱧ ᱨᱮᱱ ᱚᱰᱤᱭᱮᱱᱥ ᱠᱟᱱᱟ ᱯᱮ᱾ ᱥᱳ ᱯᱞᱤᱡᱽ ᱱᱮᱠᱥᱴ ᱴᱟᱭᱤᱢ ᱠᱷᱚᱱ ᱡᱚᱠᱷᱚᱱ ᱜᱮ ᱤᱧ ᱯᱮ ᱡᱚᱡᱽ ᱤᱧᱟ, ᱢᱤᱫ ᱫᱷᱟᱣ ᱟᱯᱮ ᱫᱷᱚᱨᱚ ᱯᱨᱩᱯᱷ ᱫᱚᱨᱠᱟᱨ᱾ ᱤᱧ ᱛᱮᱦᱮᱧ ᱫᱷᱟᱹᱵᱤᱡ ᱴᱨᱟᱵᱷᱮᱞ ᱦᱤᱥᱴᱨᱤ ᱭᱟ ᱡᱟᱦᱟᱱᱟᱜ ᱜᱮ ᱡᱚᱛᱚ ᱡᱤᱱᱤᱥ ᱨᱮ ᱤᱧ ᱚᱱᱞᱟᱭᱤᱱ ᱤᱧ ᱵᱩᱠ ᱠᱟᱜᱼᱟ, ᱡᱚᱛᱚ ᱡᱤᱱᱤᱥ ᱛᱟᱦᱮᱸ ᱠᱚᱜ ᱜᱮᱭᱟ ᱰᱚᱠᱩᱢᱮᱱᱴᱥ, ᱛᱚ ᱟᱯᱮ ᱫᱷᱚᱨᱚ ᱯᱨᱩᱯᱷ ᱫᱚᱨᱠᱟᱨ, ᱡᱟᱦᱟᱸ ᱛᱤᱱ ᱡᱚᱠᱷᱚᱱ ᱟᱯᱮ ᱰᱟᱭᱨᱮᱠᱴᱞᱤ ᱠᱚᱢᱮᱱᱴ ᱫᱟᱲᱮᱭᱟᱜᱼᱟ ᱯᱮ, ᱱᱚᱣᱟ ᱡᱤᱱᱤᱥ ᱟᱞᱮ ᱵᱟᱞᱮ ᱯᱟᱹᱛᱭᱟᱹᱜ ᱠᱟᱱᱟ, ᱯᱨᱩᱯᱷ ᱫᱮᱠᱷᱟᱣ ᱟᱞᱮ ᱢᱮ, ᱱᱚᱣᱟ ᱡᱤᱱᱤᱥ ᱨᱮᱭᱟᱜ ᱯᱨᱟᱭᱤᱥ ᱦᱩᱭᱮᱱ, ᱱᱚᱣᱟ ᱯᱷᱞᱟᱭᱤᱴ ᱨᱮᱭᱟᱜ ᱯᱨᱟᱭᱤᱥ ᱦᱩᱭᱮᱱ, ᱱᱚᱣᱟ ᱠᱟᱱᱴᱨᱤ ᱨᱮᱭᱟᱜ ᱰᱚᱠᱩᱢᱮᱱᱴᱥ ᱦᱩᱭᱮᱱ, ᱡᱟᱦᱟᱸ ᱡᱤᱱᱤᱥ ᱜᱮ ᱟᱯᱮ ᱵᱟᱯᱮ ᱯᱟᱹᱛᱭᱟᱹᱜᱼᱟ, ᱟᱯᱮ ᱢᱤᱫ ᱫᱷᱟᱣ ᱯᱨᱩᱯᱷ ᱠᱚᱭᱤᱧ ᱯᱮ ᱠᱤ ᱞᱚᱵᱚᱫᱟ ᱟᱞᱮ ᱵᱟᱞᱮ ᱯᱟᱹᱛᱭᱟᱹᱜ ᱠᱟᱱᱟ, ᱯᱨᱩᱯᱷ ᱮᱢᱟ ᱟᱞᱮ ᱢᱮ᱾ ᱛᱚ ᱤᱧ ᱴᱷᱮᱱ ᱡᱚᱛᱚ ᱯᱨᱩᱯᱷ ᱛᱟᱦᱮᱸ ᱠᱚᱜᱼᱟ, ᱤᱧᱟᱹᱜ ᱡᱚᱛᱚ ᱴᱨᱟᱱᱡᱮᱠᱥᱚᱱ, ᱚᱠᱚᱭ ᱠᱚ ᱯᱩᱭᱥᱟᱹ ᱠᱚ ᱵᱷᱮᱡᱟᱧ ᱠᱟᱱᱟ᱾ ᱛᱮᱦᱮᱧ ᱦᱩᱱᱟᱹᱝ ᱤᱧ ᱵᱟᱹᱧ ᱯᱷᱞᱟᱭ ᱫᱟᱲᱮ ᱠᱮᱭᱟ᱾ ᱢᱤᱫᱴᱟᱝ, ᱢᱟᱱᱮ, ᱤᱧ ᱩᱱᱠᱤᱱ ᱥᱟᱞᱟᱜ ᱛᱤᱥ ᱦᱚᱸ ᱵᱟᱹᱧ ᱧᱟᱯᱟᱢ ᱟᱠᱟᱱᱟ᱾ ᱤᱧ ᱨᱮᱱ ᱠᱟᱛᱟᱨ ᱨᱮᱱ, ᱢᱟᱱᱮ, ᱪᱮᱫ ᱤᱧ ᱞᱟᱹᱭᱟ, ᱡᱚᱴᱟᱣ ᱤᱧ ᱞᱟᱹᱭᱟ, ᱫᱤᱫᱤᱧ ᱞᱟᱹᱭᱟ, ᱛᱤᱥ ᱦᱚᱸ ᱵᱟᱹᱧ ᱧᱮᱞ ᱟᱠᱟᱫ ᱠᱚᱣᱟ᱾ ᱩᱱᱠᱩ ᱤᱧ ᱠᱚ ᱦᱮᱞᱯ ᱠᱤᱫᱤᱧᱟ᱾ ᱟᱨ ᱢᱤᱫᱴᱟᱝ ᱤᱧ ᱫᱤᱫᱤ ᱢᱮᱱᱟᱭᱟ, ᱱᱤᱛᱚᱜ ᱱᱟᱦᱟᱜ ᱤᱧ ᱯᱷᱳᱱᱟᱭᱟ, ᱩᱱᱤ ᱯᱩᱭᱥᱟᱹ ᱵᱷᱮᱡᱟ᱾ ᱛᱚ ᱟᱹᱰᱤᱜᱟᱱ ᱠᱚᱢᱯᱞᱤᱠᱮᱴᱮᱰ ᱛᱟᱞᱟᱨᱮ ᱤᱧ, ᱢᱟᱱᱮ, ᱞᱟᱭᱤᱯᱷ ᱛᱤᱧ ᱠᱚᱢᱯᱞᱤᱠᱮᱴᱮᱰ ᱥᱮᱱᱚᱜ ᱠᱟᱱᱟ᱾ ᱛᱚ ᱵᱟᱹᱭ ᱵᱟᱹᱭᱛᱮ ᱥᱤᱪᱩᱭᱮᱥᱚᱱ ᱴᱷᱤᱠ ᱵᱟᱠᱷᱨᱟ ᱤᱧᱤᱧ ᱴᱨᱟᱭᱮᱜᱼᱟ᱾ ᱛᱚ ᱡᱟᱦᱟᱸᱭ ᱠᱚ ᱱᱚᱣᱟ ᱥᱤᱪᱩᱭᱮᱥᱚᱱ ᱨᱮ ᱤᱧ ᱠᱚ ᱦᱮᱞᱯ ᱤᱧ ᱠᱟᱱᱟ ᱟᱨ ᱤᱧᱟᱹᱜ ᱠᱚᱢᱮᱱᱴ ᱥᱮᱠᱥᱚᱱ ᱨᱮ ᱤᱧ ᱨᱮᱱ ᱵᱷᱤᱭᱩᱣᱟᱨᱥ ᱠᱚ ᱥᱟᱨᱦᱟᱣ ᱤᱧ ᱠᱟᱱᱟ ᱭᱟ ᱤᱧ ᱠᱚ ᱜᱚᱲᱚ ᱤᱧ ᱠᱟᱱᱟ, ᱩᱱᱠᱩ ᱠᱚ ᱟᱭᱢᱟ ᱟᱭᱢᱟ ᱥᱟᱨᱦᱟᱣ᱾ ᱦᱤᱡᱩᱜ ᱠᱟᱱ ᱫᱤᱱ ᱨᱮ ᱱᱚᱣᱟ ᱡᱟᱦᱟᱸ ᱟᱯᱮ ᱠᱚᱣᱟᱜ ᱥᱟᱯᱳᱨᱴ ᱟᱨ ᱜᱚᱲᱚ ᱠᱚ ᱢᱮᱱᱟᱜᱼᱟ ᱥᱮ, ᱚᱱᱟ ᱨᱮᱭᱟᱜ ᱱᱤᱦᱟᱹᱛᱤ ᱤᱧ ᱢᱤᱫᱴᱟᱝ ᱵᱷᱮᱞᱩ ᱱᱟᱦᱟᱜ ᱤᱧ ᱫᱚᱦᱚᱭᱟ᱾ ᱛᱚ ᱚᱱᱟ ᱢᱟ ᱱᱟᱦᱟᱜ ᱟᱯᱮ ᱦᱚᱸ ᱢᱮᱱᱟᱜ ᱯᱮ ᱜᱮᱭᱟ, ᱤᱧ ᱦᱚᱸ ᱢᱤᱱᱟᱹᱧ ᱜᱮᱭᱟ᱾ ᱛᱚ ᱛᱮᱦᱮᱧ ᱡᱟᱦᱟᱸ ᱠᱷᱟᱨᱟᱯ ᱥᱮ ᱫᱤᱱ ᱤᱧᱤᱧ ᱧᱮᱞᱮᱜᱼᱟ, ᱢᱤᱫ ᱫᱤᱱ ᱦᱤᱡᱩᱜᱼᱟ ᱠᱤ ᱱᱚᱣᱟ ᱠᱚᱨᱮᱱᱟᱜ ᱡᱟᱦᱟᱸ ᱠᱚᱥᱴᱚ ᱢᱮᱱᱟᱜᱼᱟ, ᱛᱚ ᱚᱱᱟ ᱱᱟᱦᱟᱜ, ᱚᱱᱟ ᱨᱮᱭᱟᱜ ᱨᱮᱡᱟᱞᱴ ᱱᱟᱦᱟᱜ ᱢᱤᱫ ᱫᱤᱱ ᱧᱮᱞ ᱯᱮ᱾ ᱞᱟᱭᱤᱯᱷ ᱨᱮ ᱟᱹᱰᱤ ᱞᱟᱦᱟ ᱥᱮᱫ ᱤᱧ ᱥᱮᱱᱚᱜᱼᱟ ᱟᱯᱮ ᱠᱚᱣᱟᱜ ᱜᱚᱲᱚ ᱠᱷᱟᱹᱛᱤᱨ ᱛᱮ᱾ ᱛᱚ ᱚᱱᱟᱜᱮ ᱫᱮᱞᱟᱝ ᱵᱚᱱ, ᱱᱤᱛᱚᱜ ᱱᱟᱦᱟᱜ 8 ᱵᱟᱡᱟᱣ ᱠᱟᱱᱟ, 10:30 ᱵᱟᱡᱮ ᱯᱷᱞᱟᱭᱤᱴ ᱢᱮᱱᱟᱜᱼᱟ, 2 ᱜᱷᱚᱱᱴᱟ ᱫᱩᱲᱩᱵ ᱞᱮᱱ ᱜᱤᱧ, 2 ᱜᱷᱚᱱᱴᱟ ᱯᱚᱨᱮ ᱯᱷᱞᱟᱭᱤᱴ ᱛᱮᱵᱚᱱ ᱥᱮᱱᱚᱜᱼᱟ᱾ ᱛᱚ ᱟᱹᱰᱤ ᱜᱷᱟᱹᱲᱤᱡ ᱤᱧ ᱜᱟᱞᱢᱟᱨᱟᱣ ᱠᱮᱜᱼᱟ, ᱛᱚ ᱟᱞᱚ ᱯᱮ ᱟᱹᱲᱤᱥᱚᱜᱼᱟ᱾ ᱛᱚ ᱯᱷᱟᱭᱱᱟᱞᱤ ᱴᱟᱭᱤᱢ ᱦᱩᱭᱮᱱᱟ ᱯᱷᱞᱟᱭᱤᱴ ᱵᱳᱨᱰ ᱨᱮᱭᱟᱜ᱾ ᱟᱹᱰᱤ ᱠᱚᱥᱴᱚ ᱯᱚᱨᱮ ᱯᱷᱟᱭᱱᱟᱞᱤ ᱯᱷᱞᱟᱭᱤᱴ ᱨᱤᱧ ᱫᱩᱲᱩᱵ ᱠᱟᱱᱟ᱾ ᱟᱨ ᱛᱮᱦᱮᱧ ᱦᱚᱸᱛᱤᱧ ᱮᱢᱨᱮᱥᱴ ᱮᱭᱟᱨᱞᱟᱭᱤᱱ ᱜᱮ ᱢᱮᱱᱟᱜᱼᱟ᱾ ᱛᱚ ᱯᱷᱟᱭᱱᱟᱞᱤ ᱤᱧ ᱦᱮᱡ ᱠᱟᱛᱮ ᱯᱷᱞᱟᱭᱤᱴ ᱨᱮ ᱫᱩᱲᱩᱵ ᱟᱠᱟᱱᱟᱹᱧ ᱟᱨ ᱤᱧᱟᱹᱜ ᱣᱤᱱᱰᱳ ᱥᱟᱭᱤᱰ ᱥᱤᱴ ᱯᱷᱟᱭᱱᱟᱞᱤ ᱛᱮᱦᱮᱧ ᱢᱮᱱᱟᱜᱼᱟ᱾ ᱟᱨ ᱮᱢᱨᱮᱥᱴ ᱮᱭᱟᱨᱞᱟᱭᱤᱱ ᱢᱟ ᱟᱹᱰᱤ ᱫᱷᱟᱣ ᱤᱧ ᱫᱮᱠᱷᱟᱣ ᱟᱠᱟᱫ ᱯᱮ, ᱟᱨ ᱮᱢᱨᱮᱥᱴ ᱮᱭᱟᱨᱞᱟᱭᱤᱱ ᱫᱚ ᱤᱧᱟᱹᱜ ᱞᱟᱠᱤ ᱮᱭᱟᱨᱞᱟᱭᱤᱱ ᱠᱟᱱᱟ᱾ ᱮᱢᱨᱮᱥᱴ ᱮᱭᱟᱨᱞᱟᱭᱤᱱ ᱨᱮᱭᱟᱜ ᱯᱷᱞᱟᱭᱤᱴ ᱫᱚ ᱛᱤᱥ ᱦᱚᱸ ᱵᱟᱭ ᱢᱤᱥ ᱟᱠᱟᱱᱟ᱾ ᱟᱨ ᱵᱟᱫ ᱵᱟᱹᱠᱤ ᱯᱷᱞᱟᱭ ᱫᱩᱵᱟᱭ, ᱠᱟᱛᱟᱨ ᱮᱭᱟᱨᱞᱟᱭᱤᱱ, ᱟᱨ ᱪᱮᱫ ᱤᱱᱰᱤᱜᱳ, ᱮᱭᱟᱨ ᱮᱥᱤᱭᱟ, ᱟᱨ ᱪᱮᱫ ᱚᱱᱠᱟᱜᱮ ᱯᱟᱞᱮ 13ᱴᱤ ᱜᱟᱱ ᱠᱟᱱᱴᱨᱤ ᱫᱟᱬᱟ ᱠᱮᱜᱼᱟ, 13ᱴᱤ ᱜᱟᱱ ᱯᱷᱞᱟᱭᱤᱴ ᱢᱤᱥ ᱟᱠᱟᱱᱟ ᱛᱤᱧ᱾ ᱯᱟᱞᱮ ᱤᱧ ᱴᱷᱮᱱ ᱜᱮ ᱰᱤᱯᱷᱮᱠᱴ ᱢᱟ ᱢᱮᱱᱟᱜᱼᱟ, ᱵᱟᱲᱟᱭ ᱜᱤᱭᱟᱹᱧ᱾ ᱟᱨ ᱡᱟᱦᱟᱸ ᱞᱮᱠᱟ ᱯᱷᱞᱟᱭᱤᱴ ᱫᱚ ᱪᱮᱫ ᱤᱧ ᱫᱮᱠᱷᱟᱣ ᱟᱯᱮᱭᱟ, ᱴᱮᱠ ᱚᱯᱷ ᱞᱮᱱ ᱜᱮ ᱡᱚᱢᱟᱜ ᱠᱚᱧ ᱫᱮᱠᱷᱟᱣ ᱧᱚᱜ ᱟᱯᱮᱭᱟ᱾ ᱟᱨ ᱱᱚᱰᱮ ᱢᱤᱫᱴᱟᱝ ᱨᱤᱢᱳᱴ ᱢᱮᱱᱟᱜᱼᱟ ᱠᱚᱱᱴᱨᱳᱞ ᱵᱟᱠᱷᱨᱟ, ᱴᱤᱵᱷᱤ ᱱᱚᱰᱮ ᱢᱤᱫᱴᱟᱝ ᱢᱮᱱᱟᱜᱼᱟ, ᱟᱨ ᱱᱚᱰᱮ ᱢᱩᱵᱷᱤ ᱠᱚᱯᱮ ᱧᱮᱞ ᱫᱟᱲᱮᱭᱟᱜᱼᱟ᱾ ᱱᱚᱰᱮ ᱢᱤᱫᱴᱟᱝ ᱯᱤᱞᱳ ᱢᱮᱱᱟᱜᱼᱟ, ᱟᱨ ᱦᱮᱰᱯᱷᱳᱱ ᱟᱨ ᱠᱚᱢᱵᱚᱞ ᱠᱚ ᱡᱟᱦᱟᱸ ᱞᱮᱠᱟ ᱠᱚ ᱮᱢᱟᱭᱤᱧᱟ᱾ ᱟᱨ ᱤᱧ ᱥᱟᱭᱤᱰ ᱨᱮ ᱡᱟᱦᱟᱸᱭ ᱜᱮ ᱟᱞᱚ ᱠᱚ ᱫᱩᱲᱩᱵ ᱢᱟ, ᱛᱚ ᱤᱧ ᱟᱨᱟᱢ ᱥᱮ ᱫᱩᱲᱩᱵ ᱠᱟᱛᱮᱧ ᱥᱮᱱ ᱫᱟᱲᱮᱭᱟᱜ ᱢᱟ᱾ ᱚᱱᱠᱟ ᱥᱟᱭᱤᱰ ᱨᱮ ᱡᱟᱦᱟᱸᱭ ᱠᱚ ᱫᱩᱲᱩᱵ ᱠᱷᱟᱱ ᱟᱹᱰᱤ ᱟᱱᱠᱚᱢᱯᱷᱚᱨᱴᱮᱵᱚᱞ ᱤᱧ ᱵᱩᱡᱷᱟᱹᱣᱟ, ᱵᱟᱴ ᱯᱷᱞᱟᱭᱤᱴ ᱢᱟ ᱡᱚᱛᱚ ᱦᱚᱲᱟᱜ ᱠᱟᱱᱟ᱾ ᱵᱟᱴ ᱮᱠᱥᱯᱮᱠᱴ ᱤᱧ, ᱪᱮᱫᱟᱜ ᱥᱮ ᱮᱢᱨᱮᱴᱥ ᱮᱭᱟᱨᱞᱟᱭᱤᱱ ᱨᱮᱫᱚ ᱩᱱᱟᱹᱜ ᱴᱤ ᱥᱤᱴ ᱛᱟᱦᱮᱸ ᱠᱚᱜᱼᱟ ᱥᱮ, ᱚᱞᱢᱳᱥᱴ ᱴᱟᱭᱤᱢ ᱯᱷᱨᱤ ᱜᱮ ᱯᱷᱞᱟᱭᱤᱴ ᱥᱮᱱᱚᱜᱼᱟ, ᱟᱹᱰᱤ ᱠᱚᱢ ᱯᱷᱞᱟᱭᱤᱴ ᱥᱮᱱᱚᱜᱼᱟ᱾ ᱟᱨ ᱟᱯᱷᱨᱤᱠᱟ ᱯᱷᱞᱟᱭᱤᱴ ᱢᱟ ᱞᱟᱥᱴ ᱴᱟᱭᱤᱢ ᱤᱧ ᱥᱮᱱ ᱞᱮᱱᱟ, ᱩᱱ ᱡᱚᱠᱷᱚᱱ ᱢᱟ ᱯᱩᱨᱟᱹ ᱠᱷᱟᱹᱞᱤ ᱜᱮ ᱛᱟᱦᱮᱸ ᱞᱮᱱᱟ᱾ ᱛᱚ ᱡᱟᱹᱯᱤᱫ ᱡᱟᱹᱯᱤᱫ ᱤᱧ ᱥᱮᱱ ᱞᱮᱱᱟ, ᱯᱮᱭᱟ ᱥᱤᱴ ᱨᱮ ᱡᱟᱹᱯᱤᱫ ᱠᱟᱛᱮᱧ ᱥᱮᱱ ᱞᱮᱱᱟ, ᱯᱩᱨᱟᱹ ᱵᱤᱡᱽᱱᱮᱥ ᱠᱞᱟᱥ ᱞᱮᱠᱟ᱾ ᱟᱨ ᱵᱟᱦᱨᱮ ᱥᱮᱫ ᱨᱮ ᱚᱱᱛᱮ ᱨᱮ ᱢᱤᱫᱴᱟᱝ ᱯᱷᱞᱟᱭ ᱫᱩᱵᱟᱭ ᱛᱤᱸᱜᱩ ᱟᱠᱟᱱᱟ, ᱟᱨ ᱣᱤᱱᱰᱳ ᱩᱱᱟᱹᱜ ᱠᱟᱪᱲᱟ ᱟᱠᱟᱱᱟ, ᱠᱤᱪᱮᱱ ᱦᱚᱸ ᱵᱟᱭ ᱧᱮᱞᱚᱜ ᱠᱟᱱᱟ᱾ ᱛᱚ ᱚᱱᱟᱜᱮ ᱯᱷᱞᱟᱭᱤᱴ ᱴᱮᱠ ᱚᱯᱷ ᱞᱮᱱ ᱜᱮ᱾ ᱪᱚᱞᱚ, ᱯᱷᱟᱭᱱᱟᱞᱤ ᱛᱮᱦᱮᱧ ᱤᱧ ᱥᱮᱱᱚᱜ ᱠᱟᱱᱟ ᱟᱨ ᱫᱩᱥᱨᱟ ᱟᱯᱷᱨᱤᱠᱟ᱾ ᱟᱹᱰᱤ ᱜᱟᱱ ᱮᱠᱥᱟᱭᱴᱮᱰ ᱢᱤᱱᱟᱹᱧᱟ᱾ Finally, bye bye Dubai. ᱵᱩᱨᱡᱽ ᱠᱷᱟᱞᱤᱯᱷᱟ ᱱᱚᱰᱮ ᱠᱷᱚᱱ ᱧᱮᱞᱚᱜ ᱠᱟᱱᱟ᱾ ᱯᱷᱞᱟᱭᱤᱴ ᱴᱮᱠ ᱚᱯᱷ ᱮᱱᱟ ᱟᱨ ᱫᱩᱵᱟᱭ ᱞᱟᱥᱴ ᱴᱟᱭᱤᱢ ᱤᱧ ᱪᱚᱴ ᱠᱷᱚᱱᱤᱧ ᱧᱮᱞᱮᱜᱼᱟ᱾ ᱟᱹᱰᱤ ᱫᱩᱠ ᱤᱧ ᱵᱩᱡᱷᱟᱹᱣᱮᱜᱼᱟ ᱥᱮᱱᱚᱜ, ᱢᱟᱱᱮ ᱡᱚᱠᱷᱚᱱᱤᱧ ᱯᱷᱞᱟᱭᱤᱴ ᱨᱮ ᱵᱟᱹᱧ ᱫᱩᱲᱩᱵ ᱞᱮᱱᱟ, ᱤᱧ ᱢᱮᱱᱮᱫ ᱛᱟᱦᱮᱱ ᱛᱤᱱ ᱡᱚᱠᱷᱚᱱ ᱤᱧ ᱥᱮᱱᱚᱜᱼᱟ, ᱛᱤᱱ ᱡᱚᱠᱷᱚᱱ ᱤᱧ ᱥᱮᱱᱚᱜᱼᱟ᱾ ᱟᱨ ᱱᱤᱛᱚᱝ ᱡᱚᱠᱷᱚᱱ ᱪᱚᱴ ᱠᱷᱚᱱ ᱥᱤᱴᱤᱧ ᱧᱮᱞᱮᱜᱼᱟ, ᱧᱮᱞ ᱯᱮ ᱛᱤᱱᱟᱹᱜ ᱫᱟᱭᱟ ᱜᱮ ᱧᱮᱞᱚᱜ ᱠᱟᱱᱟ᱾ ᱠᱷᱚᱱ ᱯᱩᱨᱟᱹ ᱥᱤᱴᱤ ᱧᱮᱞᱚᱜ ᱠᱟᱱᱟ, ᱧᱮᱞ ᱯᱮ᱾ ᱵᱩᱨᱡᱽ ᱠᱷᱟᱞᱤᱯᱷᱟ ᱱᱤᱱᱟᱹᱜ ᱜᱮ ᱡᱚᱛᱚ ᱠᱷᱚᱱ ᱢᱟᱨᱟᱝ ᱡᱟᱦᱟᱸ ᱵᱤᱞᱰᱤᱝ ᱢᱮᱱᱟᱜᱼᱟ ᱱᱚᱣᱟ ᱮᱨᱤᱭᱟ ᱨᱮᱜᱮ᱾ ᱡᱚᱛᱚ ᱠᱷᱚᱱ ᱠᱷᱟᱨᱟᱯ ᱪᱮᱫ ᱤᱧ ᱵᱩᱡᱷᱟᱹᱣᱮᱫᱼᱟ, ᱢᱚᱛᱞᱚᱵ ᱠᱷᱟᱨᱟᱯ ᱫᱚ ᱵᱟᱝᱟ, ᱟᱹᱲᱤᱥ ᱧᱚᱜ ᱵᱩᱡᱷᱟᱹᱜ ᱠᱟᱱᱟ, ᱪᱮᱫᱟᱜ ᱥᱮ ᱟᱹᱰᱤ ᱱᱟᱯᱟᱭ ᱱᱟᱯᱟᱭ ᱡᱚᱴᱟᱣ ᱠᱚ ᱛᱟᱦᱮᱸ ᱞᱮᱱᱟ ᱛᱤᱧ ᱫᱩᱵᱟᱭ ᱨᱮ, ᱟᱨ ᱟᱠᱚ ᱦᱚᱸᱠᱚ ᱩᱭᱦᱟᱹᱨᱤᱧ ᱠᱟᱱᱟ᱾ So miss you all Dubai friends. ᱟᱨ ᱤᱧ ᱨᱮᱱ ᱟᱯᱷᱨᱤᱠᱟ ᱨᱮᱦᱚᱸ ᱟᱹᱰᱤ ᱜᱟᱱ ᱡᱚᱴᱟᱣ ᱢᱮᱱᱟᱜ ᱠᱚᱣᱟ, ᱱᱤᱛᱚᱜ ᱱᱟᱦᱟᱜ ᱵᱚᱱ ᱧᱟᱯᱟᱢᱟ ᱩᱜᱟᱱᱰᱟ ᱨᱮ᱾ ᱛᱚ ᱥᱮᱱᱚᱜ ᱠᱟᱱᱟ ᱵᱚᱱ ᱱᱟᱦᱟᱜ, ᱦᱤᱞᱤ ᱛᱟᱠᱚ ᱥᱟᱶ ᱵᱚᱱ ᱧᱟᱯᱟᱢᱟ, ᱦᱤᱞᱤ ᱚᱠᱚᱭ ᱠᱚᱠᱚ ᱩᱭᱦᱟᱹᱨ ᱟᱠᱟᱫ ᱠᱷᱟᱱ, ᱦᱟᱨᱤᱭᱟᱴ, ᱦᱟᱱᱥ, ᱡᱚᱛᱚ ᱦᱚᱲ ᱥᱟᱞᱟᱜ ᱱᱟᱦᱟᱜ ᱟᱨ ᱫᱚᱥᱨᱟ ᱱᱟᱦᱟᱜ ᱦᱩᱭᱩᱜ ᱠᱷᱟᱱ ᱱᱟᱦᱟᱜ ᱟᱵᱚ ᱩᱜᱟᱱᱰᱟ ᱟᱨ ᱨᱟᱣᱟᱱᱰᱟ ᱵᱚᱱ ᱥᱮᱱ ᱮᱱ ᱠᱷᱟᱱ ᱱᱟᱦᱟᱜ ᱵᱚᱱ ᱧᱟᱯᱟᱢᱟ᱾ ᱵᱟᱴ ᱫᱩᱠ ᱤᱧ ᱪᱮᱫ ᱤᱧ ᱵᱩᱡᱷᱟᱹᱣᱟ, ᱤᱧ ᱨᱮᱱ ᱟᱹᱰᱤ ᱜᱟᱱ ᱡᱚᱴᱟᱣ ᱢᱮᱱᱟᱜ ᱠᱚᱣᱟ, ᱟᱹᱰᱤ ᱜᱟᱱ ᱢᱟᱱᱮ ᱣᱟᱨᱞᱰ ᱣᱟᱭᱤᱡ ᱫᱚᱧ ᱢᱮᱱᱟ ᱤᱧ ᱫᱚ ᱞᱟᱠᱷ ᱞᱟᱠᱷ ᱡᱚᱴᱟᱣ ᱛᱤᱧ, ᱵᱟᱴ ᱡᱚᱛᱚ ᱦᱚᱲ ᱥᱟᱞᱟᱜ ᱡᱟᱦᱟᱸ ᱯᱷᱨᱮᱱᱰᱥᱤᱯ ᱢᱮᱱᱴᱮᱱ ᱢᱮᱱᱟᱜᱼᱟ ᱥᱮ, ᱚᱱᱞᱟᱭᱤᱱ ᱛᱮᱦᱚᱸ ᱵᱟᱹᱧ ᱫᱟᱲᱮᱭᱟᱜ ᱠᱟᱱᱟ, ᱡᱚᱛᱚ ᱦᱚᱲ ᱥᱟᱞᱟᱜ ᱨᱚᱯᱚᱲ ᱴᱷᱤᱠ ᱥᱮ ᱵᱟᱹᱧ ᱫᱟᱲᱮᱭᱟᱜ ᱠᱟᱱᱟ, ᱡᱚᱛᱚ ᱦᱚᱲ ᱥᱟᱞᱟᱜ ᱧᱮᱯᱮᱞ ᱵᱟᱹᱧ ᱫᱟᱲᱮᱭᱟᱜ ᱠᱟᱱᱟ᱾ ᱟᱨ ᱤᱧ ᱢᱟ ᱫᱩᱵᱟᱭ ᱨᱤᱧ ᱛᱟᱦᱮᱸ ᱞᱮᱱᱟ 20 ᱫᱤᱱ ᱠᱷᱚᱱ ᱚᱠᱚᱭ ᱴᱷᱮᱱ ᱵᱷᱚᱭᱮᱥ ᱠᱚᱞ ᱦᱚᱸ ᱵᱟᱹᱧ ᱫᱟᱲᱮᱭᱟᱜ ᱠᱟᱱ ᱛᱟᱦᱮᱸᱫ᱾ ᱟᱹᱰᱤ ᱫᱩᱠ ᱵᱩᱡᱷᱟᱹᱜᱼᱟ, ᱩᱱᱟᱹᱜ ᱰᱷᱮᱨ ᱡᱚᱴᱟᱣ ᱢᱮᱱᱟᱜ ᱠᱚᱣᱟ, ᱵᱟᱹᱭ ᱵᱟᱹᱭ ᱛᱮ ᱚᱠᱚᱭ ᱠᱚᱫᱚ ᱠᱚ ᱦᱤᱲᱤᱧ ᱤᱫᱤᱭᱤᱧ ᱠᱟᱱᱟ, ᱚᱠᱚᱭ ᱠᱚᱫᱚ ᱢᱟᱱᱮ ᱵᱟᱝᱞᱟᱫᱮᱥ ᱨᱮ ᱩᱱᱟᱹᱜ ᱰᱷᱮᱨ ᱱᱟᱯᱟᱭ ᱱᱟᱯᱟᱭ ᱡᱚᱴᱟᱣ ᱢᱮᱱᱟᱜ ᱠᱚᱣᱟ ᱛᱤᱧ᱾ ᱛᱚ ᱪᱮᱫ ᱤᱧ ᱢᱮᱱᱟ, ᱪᱷᱟᱲᱚ, ᱟᱫᱚ ᱡᱟᱦᱟᱸᱭ ᱠᱚ ᱟᱯᱮ ᱢᱮᱱᱟᱜ ᱯᱮᱭᱟ, ᱡᱚᱛᱚ ᱦᱚᱲ ᱩᱭᱦᱟᱹᱨ ᱠᱟᱛᱮ ᱫᱚᱦᱚᱭᱤᱧ ᱯᱮ᱾ ᱤᱧ ᱢᱟ ᱠᱟᱹᱢᱤ ᱠᱚᱨᱮ ᱵᱮᱥᱛᱚ ᱨᱤᱧ ᱛᱟᱦᱮᱱ ᱠᱟᱱᱟ, ᱵᱟᱴ ᱡᱚᱛᱚ ᱦᱚᱲ ᱛᱟᱞᱟ ᱛᱟᱞᱟ ᱨᱮ ᱢᱮᱥᱮᱡᱽ ᱤᱧ ᱯᱮ᱾ ᱟᱨ ᱪᱟᱸᱫᱚ ᱵᱚᱸᱜᱟ ᱴᱷᱮᱱ ᱤᱧ ᱵᱟᱠᱷᱨᱟ ᱣᱤᱥ ᱤᱧ ᱯᱮ ᱠᱤ ᱵᱮᱥ ᱨᱮᱜᱮᱧ ᱛᱟᱦᱮᱱ ᱢᱟ ᱟᱨ ᱟᱯᱮ ᱦᱚᱸ ᱵᱮᱥ ᱨᱮ ᱛᱟᱦᱮᱱ ᱯᱮ᱾ ᱛᱚ ᱚᱱᱟᱜᱮ ᱠᱟᱹᱴᱤᱡ ᱤᱧ ᱥᱮᱱᱚᱜ ᱠᱟᱱ ᱠᱷᱟᱱ ᱫᱩᱠ ᱧᱚᱜ ᱤᱧ ᱵᱩᱡᱷᱟᱹᱣ ᱠᱮᱜᱼᱟ, ᱡᱚᱛᱚ ᱡᱚᱴᱟᱣ ᱵᱟᱹᱜᱤ ᱠᱟᱛᱮ ᱤᱧ ᱥᱮᱱᱚᱜ ᱠᱟᱱᱟ᱾ ᱫᱤᱱ ᱜᱮᱞᱮ ᱧᱟᱯᱟᱢ ᱠᱟᱱ ᱛᱟᱦᱮᱸᱫ ᱟᱨ ᱰᱤᱱᱟᱨ ᱠᱚ ᱥᱟᱶ ᱛᱮᱞᱮ ᱠᱚᱨᱟᱣᱮᱫ ᱛᱟᱦᱮᱸᱫ, ᱟᱹᱰᱤᱜᱟᱱ ᱢᱮᱢᱳᱨᱤᱡᱽ ᱢᱮᱱᱟᱜᱼᱟ᱾ ᱛᱮᱦᱮᱧ ᱯᱷᱟᱥᱴ ᱴᱟᱭᱤᱢ ᱤᱧ ᱧᱮᱞᱮᱫ ᱠᱚᱣᱟ ᱱᱩᱠᱩ ᱯᱷᱳᱴᱳ ᱠᱚ ᱨᱟᱠᱟᱵᱮᱫ ᱠᱚᱣᱟ, ᱪᱮᱫᱟᱜ ᱤᱧ ᱫᱚ ᱵᱟᱹᱧ ᱵᱟᱲᱟᱭᱟ᱾ ᱤᱧᱟᱹᱜ ᱯᱷᱳᱴᱳ ᱦᱚᱸ ᱵᱷᱟᱹᱜᱤ ᱫᱷᱟᱨᱟ ᱨᱟᱠᱟᱵ ᱢᱮ, ᱦᱤᱡᱩᱜ ᱢᱮ, ᱦᱤᱡᱩᱜ ᱢᱮ᱾ ᱯᱷᱟᱭᱱᱟᱞᱤ ᱤᱧᱟᱹᱜ ᱡᱚᱢᱟᱜ ᱦᱮᱡ ᱟᱠᱟᱱᱟ᱾ ᱞᱟᱥᱴ ᱴᱟᱭᱤᱢ ᱱᱚᱣᱟ ᱥᱮᱢ ᱪᱤᱠᱮᱱ ᱟᱨ ᱨᱟᱭᱤᱥ ᱠᱤᱱ ᱡᱚᱢ ᱞᱮᱜᱼᱟ ᱡᱚᱠᱷᱚᱱ ᱤᱧ ᱞᱟᱥᱴ ᱴᱟᱭᱤᱢ ᱟᱯᱷᱨᱤᱠᱟᱧ ᱥᱮᱱᱚᱜ ᱠᱟᱱ ᱛᱟᱦᱮᱸᱫ, ᱩᱱ ᱡᱚᱠᱷᱚᱱ ᱥᱮᱢ ᱯᱷᱞᱟᱭᱤᱴ ᱜᱮ ᱛᱟᱦᱮᱸ ᱞᱮᱱᱟ᱾ ᱛᱚ ᱱᱚᱰᱮ ᱠᱤᱪᱷᱩ ᱜᱟᱱ ᱯᱟᱥᱛᱟ ᱢᱮᱱᱟᱜᱼᱟ, ᱟᱭᱤᱥᱠᱨᱤᱢ ᱟᱨ ᱪᱤᱠᱮᱱ ᱟᱨ ᱥᱟᱥᱟᱝ ᱫᱟᱠᱟ᱾ ᱥᱟᱥᱟᱝ ᱫᱟᱠᱟ, ᱥᱟᱥᱟᱝ ᱫᱟᱠᱟ ᱟᱸᱡᱚᱢ ᱞᱮᱠᱷᱟᱱ ᱞᱟᱸᱫᱟ ᱥᱟᱱᱟᱧᱟ᱾ ᱥᱟᱥᱟᱝ ᱫᱟᱠᱟ᱾ ᱳᱠᱮ, ᱛᱚ ᱱᱤᱛᱚᱝ ᱤᱧ ᱡᱚᱢᱟ, ᱛᱟᱨᱯᱚᱨᱮ ᱡᱟᱹᱯᱤᱫᱟᱹᱧ, ᱪᱮᱫᱟᱜ ᱥᱮ ᱦᱚᱞᱟ ᱜᱚᱴᱟ ᱧᱤᱫᱟᱹ ᱵᱟᱹᱧ ᱡᱟᱹᱯᱤᱫ ᱞᱮᱭᱟ᱾ ᱢᱟᱱᱮ ᱱᱚᱣᱟ ᱨᱤᱡᱮᱱ ᱠᱷᱟᱹᱛᱤᱨ ᱜᱮ ᱥᱮᱛᱟᱜ ᱯᱷᱞᱟᱭᱤᱴ ᱤᱧ ᱵᱳᱨᱰ ᱫᱟᱲᱮᱭᱟᱜ ᱢᱟ, ᱟᱞᱚᱧ ᱢᱤᱥ ᱢᱟ, ᱚᱱᱟ ᱠᱷᱟᱹᱛᱤᱨ᱾ ᱛᱚ ᱧᱤᱫᱟᱹ ᱦᱚᱸ ᱵᱟᱹᱧ ᱡᱚᱢ ᱞᱮᱭᱟ, ᱧᱤᱫᱟᱹ ᱢᱤᱫᱴᱟᱝ ᱪᱮᱫ ᱠᱮᱠ ᱡᱚᱢ ᱠᱟᱛᱮᱧ ᱡᱟᱹᱯᱤᱫ ᱞᱮᱭᱟ᱾ ᱟᱨ ᱪᱮᱫᱟᱜ ᱥᱮ ᱤᱧ ᱴᱷᱮᱱ ᱠᱮᱥ ᱯᱩᱨᱟᱹ ᱱᱤᱞ ᱞᱮᱱᱟ ᱟᱨ ᱮᱴᱤᱮᱢ ᱠᱟᱨᱰ ᱵᱟᱭ ᱤᱭᱩᱡᱽ ᱥᱟᱱᱟᱧ ᱠᱟᱱ ᱛᱟᱦᱮᱸᱫ, ᱛᱚ ᱚᱱᱟ ᱠᱷᱟᱹᱛᱤᱨ᱾ ᱛᱚ ᱡᱚᱢ ᱞᱮᱜᱮ ᱵᱚᱱ, ᱛᱟᱨᱯᱚᱨᱮ ᱡᱟᱹᱯᱤᱫᱟᱵᱚᱱ, ᱥᱤᱫᱷᱟᱹ ᱟᱰᱤᱥ ᱟᱵᱟᱵᱟ ᱨᱮᱵᱚᱱ ᱟᱬᱜᱚᱱᱟ᱾ ᱤᱧᱟᱹᱜ ᱯᱷᱞᱟᱭᱤᱴ ᱱᱚᱰᱮ ᱢᱮᱱᱟᱜᱼᱟ ᱟᱨ ᱦᱮᱡ ᱠᱟᱛᱮ ᱥᱮᱴᱮᱨ ᱟᱠᱟᱱᱟᱹᱧ᱾ ᱟᱨ ᱮᱠᱪᱩᱭᱮᱞᱤ ᱨᱮ ᱱᱤᱛᱚᱝ ᱡᱚᱛᱚ ᱠᱷᱚᱱ ᱢᱟᱨᱟᱝ ᱠᱟᱹᱢᱤ ᱦᱩᱭᱩᱜ ᱠᱟᱱᱟ ᱤᱧᱟᱹᱜ ᱤᱢᱤᱜᱨᱮᱥᱚᱱ ᱠᱞᱤᱭᱟᱨ᱾ ᱛᱚ ᱡᱟᱦᱟᱱᱟᱜ ᱯᱨᱚᱵᱞᱮᱢ ᱟᱞᱚ ᱦᱩᱭᱩᱜ ᱢᱟ, ᱵᱟᱝᱠᱷᱟᱱ ᱱᱚᱰᱮ ᱠᱷᱚᱱ ᱟᱨᱦᱚᱸ ᱨᱩᱣᱟᱹᱲ ᱟᱹᱰᱤ ᱢᱩᱥᱠᱤᱞ ᱜᱮᱭᱟ᱾ ᱨᱟᱜ ᱩᱛᱟᱹᱨᱟᱹᱧ, ᱪᱮᱫᱟᱜ ᱥᱮ ᱫᱩᱵᱟᱭ ᱠᱷᱚᱱ ᱫᱚ ᱢᱤᱫᱴᱟᱝ ᱥᱩᱵᱤᱫᱷᱟ ᱛᱟᱦᱮᱸ ᱞᱮᱱᱟ, ᱢᱮᱱᱠᱷᱟᱱ ᱱᱚᱰᱮ ᱠᱷᱚᱱ ᱨᱩᱣᱟᱹᱲ ᱫᱚ ᱟᱹᱰᱤ ᱢᱩᱥᱠᱤᱞ ᱜᱮᱭᱟ᱾ ᱛᱚ ᱪᱮᱫ ᱦᱚᱸ ᱯᱨᱚᱵᱞᱮᱢ ᱟᱞᱚ ᱦᱩᱭᱩᱜ ᱢᱟ, ᱛᱤᱨᱞᱟᱹ ᱢᱟᱨᱟᱝ ᱵᱩᱨᱩ᱾ ᱟᱨ ᱤᱢᱤᱜᱨᱮᱥᱚᱱ ᱨᱮ ᱯᱩᱨᱟᱹ ᱡᱟᱢ ᱟᱠᱟᱱᱟ ᱠᱚ ᱦᱚᱲ᱾ ᱪᱚᱞᱚ, ᱮᱭᱟᱨᱯᱳᱨᱴ ᱠᱷᱚᱱ ᱵᱟᱦᱨᱮ ᱛᱮᱵᱚᱱ ᱦᱮᱡ ᱟᱠᱟᱱᱟ᱾ Welcome to, welcome back, welcome ᱫᱚ ᱵᱟᱝᱟ, welcome back to Addis Ababa, Ethiopia, Bole International Airport. ᱛᱚ ᱱᱤᱛᱚᱝ ᱠᱤᱪᱷᱩ ᱫᱤᱱ ᱟᱨ ᱫᱩᱥᱨᱟᱹ ᱤᱛᱷᱳᱯᱤᱭᱟ ᱨᱮᱵᱚᱱ ᱛᱟᱦᱮᱱᱟ᱾ ᱟᱹᱰᱤ ᱠᱩᱥᱤᱧ ᱵᱩᱡᱷᱟᱹᱣᱟ, ᱪᱮᱫᱟᱜ ᱥᱮ ᱩᱱᱟᱹᱜ ᱵᱷᱟᱥᱟᱲ ᱠᱟᱛᱮᱧ ᱦᱮᱡ ᱟᱠᱟᱱᱟ ᱥᱮ ᱱᱤᱭᱟᱹ ᱫᱷᱟᱣ᱾ ᱢᱟᱲᱟᱝ ᱫᱷᱟᱣ ᱡᱚᱠᱷᱚᱱ ᱤᱛᱷᱳᱯᱤᱭᱟᱧ ᱦᱮᱡ ᱞᱮᱱᱟ, ᱛᱚᱠᱷᱚᱱ ᱢᱟ ᱢᱟᱱᱮ ᱯᱨᱚᱵᱞᱮᱢ ᱦᱩᱭ ᱞᱮᱱ ᱜᱮᱭᱟ, ᱵᱟᱴ ᱱᱤᱭᱟᱹ ᱫᱷᱟᱣ ᱫᱚ ᱟᱨᱦᱚᱸ ᱡᱟᱹᱥᱛᱤ ᱯᱨᱚᱵᱞᱮᱢ ᱦᱩᱭ ᱞᱮᱱᱟ᱾ ᱵᱟᱴ ᱚᱱᱟ ᱯᱨᱚᱵᱞᱮᱢ ᱠᱚ ᱥᱚᱞᱵᱷ ᱠᱟᱛᱮᱧ ᱦᱮᱡ ᱮᱱᱟ᱾ ᱛᱚ ᱢᱟᱲᱟᱝ ᱫᱷᱟᱣ ᱡᱟᱦᱟᱸ ᱞᱮᱠᱟ ᱢᱮᱦᱱᱚᱛ ᱠᱟᱛᱮ, ᱢᱟᱱᱮ ᱟᱹᱰᱤ ᱜᱟᱱ ᱠᱚᱥᱴᱚ ᱦᱩᱭ ᱞᱮᱱᱟ, ᱚᱱᱟ ᱞᱮᱠᱟ ᱜᱮ ᱱᱤᱭᱟᱹ ᱫᱷᱟᱣ ᱦᱚᱸ ᱠᱚᱥᱴᱚ ᱦᱩᱭ ᱞᱮᱱᱟ᱾ ᱵᱟᱴ ᱱᱚᱣᱟ ᱫᱚ ᱛᱟᱭᱚᱢ ᱥᱮᱫ ᱨᱮ ᱵᱚᱞᱮ ᱮᱭᱟᱨᱯᱳᱨᱴ ᱯᱮ ᱧᱮᱞ ᱧᱟᱢᱮᱜᱼᱟ, ᱟᱰᱤᱥ ᱟᱵᱟᱵᱟ᱾ ᱟᱨ ᱢᱟᱲᱟᱝ ᱥᱮᱫ ᱨᱮ ᱱᱟᱦᱟᱜ ᱴᱮᱠᱥᱤ ᱠᱚ ᱧᱟᱢᱚᱜᱼᱟ᱾ ᱱᱚᱰᱮᱱᱟᱜ ᱦᱮᱡ ᱥᱚᱸᱜᱮ ᱧᱮᱞ ᱯᱮ, ᱱᱚᱰᱮᱱᱟᱜ ᱠᱟᱞᱟᱨ, ᱣᱮᱫᱟᱨ ᱟᱨ ᱜᱚᱴᱟ ᱯᱟᱲᱟ ᱜᱨᱤᱱᱤ ᱜᱨᱤᱱᱤ ᱢᱮᱱᱟᱜᱼᱟ᱾ ᱛᱚ ᱱᱤᱛᱚᱝ ᱢᱟᱲᱟᱝ ᱡᱟᱦᱟᱸ ᱴᱷᱮᱱ ᱢᱟᱲᱟᱝ ᱫᱷᱟᱣ ᱦᱳᱴᱮᱞ ᱤᱧ ᱥᱮᱱ ᱞᱮᱱᱟ, ᱛᱚ ᱥᱤᱢ ᱠᱟᱨᱰ ᱨᱤᱪᱟᱨᱡᱽ ᱦᱩᱭᱟᱹᱧᱟ, ᱤᱧ ᱴᱷᱮᱱ ᱢᱟᱨᱮ ᱥᱤᱢ ᱠᱟᱨᱰ ᱢᱮᱱᱟᱜᱼᱟ, ᱥᱤᱢ ᱠᱟᱨᱰ ᱨᱤᱪᱟᱨᱡᱽ ᱦᱩᱭᱟᱹᱧᱟ, ᱛᱟᱨᱯᱚᱨᱮ ᱯᱩᱭᱥᱟᱹ ᱢᱟᱲᱟᱝ ᱣᱤᱰᱨᱚ ᱦᱩᱭᱟᱹᱧᱟ, ᱛᱟᱨᱯᱚᱨᱮ ᱦᱳᱴᱮᱞ ᱛᱮ ᱥᱮᱱ ᱦᱩᱭᱟᱹᱧᱟ, ᱛᱟᱨᱯᱚᱨᱮ ᱜᱟᱯᱟ ᱠᱷᱚᱱ ᱯᱞᱟᱱ ᱥᱴᱟᱨᱴ ᱦᱩᱭᱟᱹᱧᱟ᱾ ᱛᱚ ᱚᱱᱟᱜᱮ ᱫᱮᱞᱟ ᱵᱚᱱ ᱢᱟᱲᱟᱝ ᱴᱮᱠᱥᱤ ᱵᱚᱱ ᱥᱟᱵ ᱞᱮᱜᱮ, ᱛᱟᱨᱯᱚᱨᱮ ᱦᱳᱴᱮᱞ ᱵᱚᱱ ᱥᱮᱱᱚᱜᱼᱟ, ᱯᱩᱭᱥᱟᱹ ᱦᱚᱨ ᱨᱮᱵᱚᱱ ᱣᱤᱰᱨᱚᱭᱟ, ᱛᱮᱨᱟ ᱵᱚᱱ᱾ ᱯᱷᱟᱭᱱᱟᱞᱤ ᱴᱮᱠᱥᱤ ᱛᱤᱧ ᱦᱮᱡ ᱟᱠᱟᱱᱟ ᱟᱨ ᱱᱤᱛᱚᱝ ᱤᱧ ᱥᱮᱱᱚᱜ ᱠᱟᱱᱟ ᱞᱟᱥᱴ ᱴᱟᱭᱤᱢ ᱡᱟᱦᱟᱸ ᱟᱵᱚ ᱦᱳᱴᱮᱞ ᱨᱮᱵᱚᱱ ᱛᱟᱦᱮᱸ ᱞᱮᱱᱟ ᱚᱸᱰᱮ᱾ ᱠᱤᱱᱛᱩ ᱞᱟᱥᱴ ᱴᱟᱭᱤᱢ ᱡᱟᱦᱟᱸ ᱞᱮᱠᱟ ᱵᱚᱛᱚᱨ ᱠᱟᱹᱴᱤᱡ ᱤᱧ ᱵᱩᱡᱷᱟᱹᱣᱮᱫ ᱛᱟᱦᱮᱸᱱ, ᱢᱟᱲᱟᱝ ᱫᱚ ᱟᱹᱰᱤ ᱜᱟᱱ ᱵᱚᱛᱚᱨᱤᱧ ᱵᱩᱡᱷᱟᱹᱣ, ᱪᱮᱫᱟᱜ ᱥᱮ ᱯᱷᱟᱥᱴ ᱠᱟᱱᱴᱨᱤ ᱛᱤᱧ ᱛᱟᱦᱮᱸ ᱞᱮᱱᱟ ᱤᱛᱷᱳᱯᱤᱭᱟ᱾ ᱛᱚ ᱱᱤᱛᱚᱝ ᱫᱚ ᱩᱱᱟᱹᱜ ᱵᱚᱛᱚᱨ ᱵᱟᱹᱧ ᱵᱩᱡᱷᱟᱹᱣᱟ, ᱪᱮᱫᱟᱜ ᱥᱮ ᱱᱚᱣᱟ ᱫᱚ ᱥᱮᱠᱮᱱᱰ ᱴᱟᱭᱤᱢ ᱠᱟᱱᱟ᱾ ᱵᱟᱴ ᱠᱟᱹᱴᱤᱡ ᱵᱚᱛᱚᱨ ᱵᱩᱡᱷᱟᱹᱜ ᱠᱟᱱᱟ, ᱪᱮᱫᱟᱜ ᱥᱮ ᱨᱤᱥᱮᱱᱴ ᱜᱮ ᱢᱤᱫᱴᱟᱝ ᱦᱚᱲ ᱱᱚᱰᱮ ᱠᱚ ᱜᱚᱡ ᱞᱮᱫᱮᱭᱟ, ᱚᱱᱟ ᱨᱮᱭᱟᱜ ᱵᱷᱤᱰᱤᱭᱳ ᱱᱟᱦᱟᱜ ᱤᱧ ᱫᱮᱠᱷᱟᱣ ᱟᱯᱮᱭᱟ᱾ ᱜᱚᱡ ᱫᱚ ᱵᱟᱝᱟ, ᱯᱩᱨᱟᱹ ᱠᱩᱢᱵᱽᱲᱩ ᱞᱮᱫᱮᱭᱟ ᱠᱚ, ᱢᱟᱱᱮ ᱜᱚᱡ ᱞᱮᱠᱟ ᱜᱮ ᱟᱫᱚ᱾ ᱟᱨ ᱟᱹᱰᱤ ᱜᱟᱱ ᱦᱚᱲ ᱠᱚ ᱜᱚᱡ ᱦᱚᱸᱠᱚ ᱜᱚᱡ ᱟᱠᱟᱫ ᱠᱚᱣᱟ ᱮᱠᱪᱩᱭᱮᱞᱤ ᱤᱛᱷᱳᱯᱤᱭᱟ ᱵᱷᱤᱛᱤᱨ ᱨᱮ᱾ ᱛᱚ ᱚᱱᱟ ᱠᱚ ᱵᱷᱤᱰᱤᱭᱳ ᱱᱟᱦᱟᱜ ᱤᱧ ᱫᱮᱠᱷᱟᱣ ᱟᱯᱮᱭᱟ, ᱜᱟᱯᱟ ᱱᱟᱦᱟᱜ ᱰᱤᱴᱮᱞ ᱛᱮ ᱱᱟᱦᱟᱜ ᱤᱧ ᱞᱟᱹᱭ ᱟᱯᱮᱭᱟ᱾ ᱟᱨ ᱢᱟᱲᱟᱝ ᱥᱮᱫ ᱧᱮᱞ ᱯᱮ ᱪᱮᱫ ᱞᱮᱠᱟ ᱧᱮᱞᱚᱜ ᱠᱟᱱᱟ᱾ ᱪᱚᱞᱚ᱾ ᱦᱚᱸ, ᱱᱚᱰᱮ ᱱᱚᱝᱠᱟ ᱛᱮᱠᱚ ᱨᱤᱪᱟᱨᱡᱟ᱾ ᱱᱚᱣᱟ ᱫᱚ ᱴᱳᱠᱚᱱ ᱠᱟᱨᱰ ᱠᱟᱱᱟ᱾ ᱡᱟᱦᱟᱸ ᱞᱮᱠᱟ ᱟᱵᱚ ᱢᱟᱲᱟᱝ ᱵᱚᱱ ᱨᱤᱪᱟᱨᱡᱽ ᱛᱟᱦᱮᱸᱫ ᱠᱟᱨᱰ ᱟᱹᱜᱩ ᱠᱟᱛᱮ, ᱚᱱᱠᱟ ᱜᱮ ᱱᱤᱛᱚᱝ ᱦᱟᱸᱜ ᱤᱱᱴᱟᱨᱱᱮᱴ ᱤᱧ ᱨᱤᱪᱟᱨᱡᱽ ᱮᱜᱼᱟ᱾ ᱟᱨ ᱱᱩᱭᱮ ᱜᱚᱲᱚᱣᱟᱹᱧ ᱠᱟᱱᱟ, ᱤᱧᱤᱡ ᱡᱚᱴᱟᱣ, ᱱᱚᱣᱟ ᱨᱤᱪᱟᱨᱡᱽ ᱵᱟᱠᱷᱨᱟ᱾ ᱟᱨ ᱨᱤᱪᱟᱨᱡᱽ ᱠᱟᱛᱮ ᱨᱩᱢ ᱱᱟᱦᱟᱜ ᱤᱧ ᱫᱮᱠᱷᱟᱣ ᱟᱯᱮᱭᱟ᱾ ᱱᱚᱰᱮ ᱱᱤᱛᱚᱝ ᱦᱚᱸ ᱠᱚᱯᱷᱤ ᱥᱮᱨᱮᱢᱚᱱᱤ ᱥᱮᱱᱚᱜ ᱠᱟᱱᱟ᱾ ᱟᱨ ᱚᱱᱟᱜᱮ ᱱᱟᱦᱟᱜ ᱮᱠᱪᱩᱭᱮᱞᱤ ᱱᱚᱰᱮ ᱠᱚᱯᱷᱤ ᱥᱮᱨᱮᱢᱚᱱᱤ ᱨᱮᱭᱟᱜ ᱠᱟᱞᱪᱟᱨ ᱛᱟᱠᱚ ᱥᱮᱱᱚᱜ ᱠᱟᱱᱟ᱾ ᱞᱟᱛᱟᱨ ᱨᱮᱠᱚ ᱰᱮᱠᱳᱨᱮᱥᱚᱱ ᱟᱠᱟᱫ ᱜᱷᱟᱥ ᱛᱮ᱾ ᱟᱨ ᱱᱚᱰᱮ ᱡᱚᱛᱚ ᱦᱚᱲ ᱠᱚ ᱫᱩᱲᱩᱵ ᱟᱠᱟᱱᱟ᱾ ᱱᱚᱰᱮ ᱱᱤᱛᱚᱝ ᱦᱚᱸ ᱟᱹᱣᱨᱤ ᱟᱹᱭᱩᱵᱚᱜᱼᱟ᱾ ᱤᱱᱰᱤᱭᱟ ᱨᱮᱫᱚ ᱱᱤᱛᱚᱝ 8 ᱵᱟᱡᱟᱜ ᱠᱟᱱᱟ ᱟᱨ ᱟᱹᱰᱤ ᱫᱮᱨᱤ ᱮᱱᱟ ᱱᱚᱰᱮ ᱫᱚ ᱟᱹᱭᱩᱵᱚᱜᱼᱟ᱾ ᱛᱚ ᱠᱚᱯᱷᱤ ᱥᱮᱨᱮᱢᱚᱱᱤ ᱠᱚ ᱥᱮᱱᱚᱜ ᱠᱟᱱᱟ, ᱜᱟᱯᱟ ᱱᱟᱦᱟᱜ ᱵᱮᱥ ᱴᱷᱤᱠ ᱱᱟᱦᱟᱜ ᱤᱧ ᱫᱮᱠᱷᱟᱣ ᱟᱯᱮᱭᱟ ᱟᱨ ᱵᱷᱤᱰᱤᱭᱳ ᱱᱟᱦᱟᱜ ᱤᱧ ᱟᱯᱞᱳᱰ ᱫᱟᱲᱮᱭᱟᱜ ᱠᱟᱱᱟ ᱥᱮ ᱵᱟᱝᱟ, ᱪᱮᱫᱟᱜ ᱥᱮ ᱱᱚᱰᱮ ᱛᱮᱦᱮᱧ ᱤᱱᱴᱟᱨᱱᱮᱴ ᱛᱤᱧ ᱵᱟᱭ ᱪᱟᱹᱞᱩᱜ ᱠᱟᱱᱟ᱾ ᱜᱟᱯᱟ ᱥᱮᱱ ᱠᱟᱛᱮ ᱥᱤᱢ ᱠᱟᱨᱰ ᱫᱚᱠᱟᱱ, ᱡᱟᱦᱟᱸ ᱢᱟᱨᱮ ᱥᱤᱢ ᱠᱟᱨᱰ ᱛᱤᱧ ᱛᱟᱦᱮᱸ ᱞᱮᱱᱟ, ᱚᱱᱟ ᱨᱮᱭᱟᱜ ᱥᱤᱢ ᱠᱟᱨᱰ ᱫᱚᱠᱟᱱ ᱥᱮᱱ ᱠᱟᱛᱮ, ᱥᱤᱢ ᱠᱟᱨᱰ ᱫᱚᱠᱟᱱ ᱢᱟ ᱵᱟᱝᱟ, ᱡᱟᱦᱟᱸ ᱴᱮᱞᱤᱠᱚᱢ ᱥᱟᱨᱵᱷᱤᱥ ᱢᱮᱱᱟᱜᱼᱟ, ᱚᱸᱰᱮ ᱥᱮᱱ ᱠᱟᱛᱮ ᱤᱱᱴᱟᱨᱱᱮᱴ ᱢᱟᱲᱟᱝ ᱤᱧ ᱪᱟᱹᱞᱩᱭᱟ, ᱛᱟᱨᱯᱚᱨᱮ ᱵᱷᱤᱰᱤᱭᱳ ᱠᱚ ᱮᱰᱤᱴᱤᱝ ᱠᱟᱛᱮᱧ ᱟᱯᱞᱳᱰ ᱫᱟᱲᱮᱭᱟᱜᱼᱟ᱾ ᱛᱟᱨᱯᱚᱨᱮ ᱜᱟᱯᱟ ᱠᱷᱚᱱ ᱦᱟᱸᱜ ᱢᱚᱥᱛ ᱣᱟᱞᱟ ᱵᱞᱚᱜ ᱱᱟᱦᱟᱜ ᱦᱤᱡᱩᱜᱼᱟ ᱟᱯᱷᱨᱤᱠᱟ ᱨᱮᱭᱟᱜ᱾ ᱛᱚ ᱛᱟᱺᱜᱤ ᱨᱮ ᱛᱟᱦᱮᱱ ᱯᱮ᱾ ᱱᱚᱣᱟ ᱵᱷᱤᱰᱤᱭᱳ ᱫᱚ ᱱᱚᱰᱮ ᱜᱤᱧ ᱮᱱᱰ ᱮᱜᱼᱟ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ ᱟᱨ ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱟᱨ ᱪᱮᱫ ᱱᱮᱠᱥᱴ ᱵᱷᱤᱰᱤᱭᱳ ᱠᱷᱚᱱ ᱫᱚ ᱠᱷᱟᱛᱟᱨᱱᱟᱠ ᱟᱨᱦᱚᱸ ᱟᱯᱷᱨᱤᱠᱟ ᱵᱚᱱ ᱮᱠᱥᱯᱞᱳᱨᱟ᱾ ᱛᱚ ᱫᱮᱞᱟ ᱵᱚᱱ ᱵᱷᱤᱰᱤᱭᱳ ᱵᱚᱱ ᱮᱱᱰ ᱞᱮᱜᱮ᱾ ᱡᱚᱦᱟᱨ ᱜᱮ᱾